ᱯᱩᱨᱩᱞᱤᱭᱟᱹ ᱫᱷᱟᱨᱮᱱ ᱠᱚᱠᱚ, ᱜᱚᱢᱠᱮ ᱠᱚᱠᱚ ᱞᱟᱹᱞᱟᱹᱭ ᱠᱟᱱᱟ ᱠᱤᱪᱷᱩ ᱜᱟᱱ, ᱡᱚᱛᱚ ᱫᱚ ᱵᱟᱝ᱾ ᱦᱳᱭ, ᱟᱫᱚ ᱩᱱᱤ ᱫᱚ ᱠᱷᱟᱹᱞᱤ ᱯᱷᱳᱱ ᱛᱮᱜᱮ ᱜᱟᱞᱢᱟᱨᱟᱣ ᱟᱢ ᱠᱟᱱᱟ ᱪᱮ ᱧᱟᱯᱟᱢ ᱵᱟᱲᱟ ᱟᱠᱟᱱᱟ ᱵᱤᱱ? ᱵᱟᱹᱞᱤᱧ ᱧᱟᱯᱟᱢ ᱟᱠᱟᱱᱟ, ᱵᱟᱞᱮ ᱧᱟᱯᱟᱢ ᱟᱠᱟᱱᱟ᱾ ᱟᱪᱪᱷᱟ᱾ ᱟᱫᱚ ᱯᱷᱳᱱ ᱛᱮᱜᱮ ᱢᱤᱛᱟᱹᱧ ᱠᱟᱱᱟ ᱠᱚ ᱠᱤᱪᱷᱩ ᱜᱟᱱ, ᱡᱚᱛᱚ ᱦᱚᱲ ᱫᱚ ᱵᱟᱝ ᱫᱳᱥ ᱠᱚᱣᱟ, ᱠᱤᱪᱷᱩ ᱜᱟᱱ ᱢᱮᱱᱟᱜ ᱠᱚᱣᱟ ᱟᱵᱚᱨᱮᱱ ᱠᱚᱜᱮ, ᱥᱟᱱᱛᱟᱲ ᱠᱚᱜᱮ, ᱞᱟᱹᱭ ᱫᱟᱠᱚ ᱜᱩᱨᱩ ᱜᱚᱢᱠᱮ ᱫᱚ ᱥᱟᱨᱱᱟ ᱫᱷᱚᱨᱚᱢ ᱫᱚ ᱵᱟᱭ ᱚᱞ ᱟᱠᱟᱫ ᱥᱮ ᱵᱟᱭ ᱢᱮᱱ ᱟᱠᱟᱫ, ᱚᱱᱠᱟ ᱠᱚ ᱞᱟᱹᱞᱟᱹᱭ ᱠᱟᱱ ᱛᱟᱵᱚᱱᱟ᱾ ᱦᱳᱭ, ᱟᱫᱚ ᱚᱸᱰᱮ ᱢᱟ ᱱᱚᱝᱠᱟ ᱢᱮᱛᱟᱭ ᱢᱮ, ᱱᱚᱰᱮ ᱢᱟ ᱵᱤᱫᱤᱱ ᱫᱷᱚᱨᱚᱢ ᱨᱤᱱᱤᱡ ᱢᱟ ᱵᱷᱩᱜᱽᱞᱩ ᱢᱟᱨᱰᱤ, ᱦᱮᱸ ᱪᱮ? ᱦᱮᱸ᱾ ᱥᱟᱹᱨᱤ ᱫᱷᱚᱨᱚᱢ ᱨᱤᱱᱤᱡ ᱢᱟ ᱥᱚᱢᱟᱭ ᱠᱤᱥᱠᱩ, ᱦᱮᱸ ᱪᱮ? ᱦᱮᱸ᱾ ᱟᱨ ᱥᱟᱨᱱᱟ ᱫᱷᱚᱨᱚᱢ ᱨᱤᱱᱤᱡ ᱢᱟ ᱜᱩᱨᱩ ᱜᱚᱢᱠᱮ, ᱦᱮᱸ ᱪᱮ? ᱦᱮᱸ᱾ ᱟᱫᱚ ᱱᱩᱠᱩ ᱵᱷᱤᱛᱨᱤ ᱠᱷᱚᱱᱟᱜ ᱚᱠᱚᱭ ᱜᱩᱨᱩ ᱟᱢᱮᱢ ᱢᱟᱱᱟᱣᱮ ᱠᱟᱱᱟ ᱢᱮᱛᱟᱭ ᱢᱮ, ᱦᱮᱸ ᱪᱮ? ᱟᱪᱪᱷᱟ, ᱟᱪᱪᱷᱟ, ᱟᱪᱪᱷᱟ᱾ ᱦᱳᱭ᱾ ᱟᱨ ᱚᱞ ᱡᱩᱫᱤᱢ ᱢᱟᱱᱟᱣᱮᱭᱟ, ᱮᱱᱠᱷᱟᱱ ᱨᱚᱲ ᱦᱚᱸ ᱢᱟᱱᱟᱣ ᱢᱮ᱾ ᱦᱳᱭ᱾ ᱟᱨ ᱨᱚᱲ ᱡᱩᱫᱤ ᱵᱟᱢ ᱢᱟᱱᱟᱣᱟ, ᱮᱱᱠᱷᱟᱱ ᱫᱚ ᱡᱟᱹᱛᱤ ᱦᱚᱸ ᱵᱤᱨᱳᱫᱷ ᱢᱮ᱾ ᱥᱟᱨᱱᱟ ᱫᱷᱚᱨᱚᱢ ᱡᱩᱫᱤᱢ ᱵᱤᱨᱳᱫᱷᱮᱜᱼᱟ, ᱮᱱᱠᱷᱟᱱ ᱡᱟᱹᱛᱤ ᱦᱚᱸ ᱵᱤᱨᱳᱫᱷ ᱢᱮ, ᱦᱮᱸ ᱪᱮ? ᱦᱮᱸ᱾ ᱟᱨ ᱡᱟᱹᱛᱤ ᱡᱩᱫᱤ ᱵᱟᱢ ᱵᱤᱨᱳᱫᱷᱟ, ᱮᱱᱠᱷᱟᱱ ᱥᱟᱨᱱᱟ ᱫᱷᱚᱨᱚᱢ ᱦᱚᱸ ᱟᱞᱚᱢ ᱵᱤᱨᱳᱫᱷᱟ᱾ ᱟᱪᱪᱷᱟ, ᱟᱪᱪᱷᱟ᱾ ᱟᱪᱪᱷᱟ, ᱟᱪᱪᱷᱟ᱾ ᱢᱮᱛᱟᱭ ᱢᱮ᱾ ᱦᱮᱸ, ᱢᱮᱛᱟ ᱠᱚᱣᱟ, ᱵᱟᱨ ᱯᱮ ᱦᱚᱲ ᱢᱮᱱᱟᱜ ᱠᱚᱣᱟ, ᱦᱮᱸ᱾ ᱦᱮᱸ᱾ ᱵᱟᱨ ᱯᱮ ᱦᱚᱲ ᱢᱮᱱᱟᱜ ᱠᱚᱣᱟ, ᱚᱱᱟ ᱠᱚ ᱞᱟᱹᱞᱟᱹᱭ ᱠᱟᱱ ᱛᱟᱵᱚᱱᱟ, ᱞᱟᱹᱭ ᱫᱟᱠᱚ ᱥᱟᱨᱱᱟ ᱫᱷᱚᱨᱚᱢ ᱫᱚ ᱥᱟᱱᱛᱟᱲ ᱠᱚᱣᱟᱜ ᱫᱚ ᱵᱟᱝ ᱠᱟᱱᱟ᱾ ᱦᱳᱭ, ᱡᱩᱫᱤ ᱥᱟᱨᱱᱟ ᱫᱷᱚᱨᱚᱢ ᱡᱩᱫᱤᱢ ᱵᱤᱨᱳᱫᱷᱮᱜᱼᱟ, ᱮᱱᱠᱷᱟᱱ ᱟᱢ ᱡᱟᱹᱛᱤ ᱦᱚᱸ ᱵᱤᱨᱳᱫᱷ ᱢᱮ᱾ ᱟᱨ ᱡᱟᱹᱛᱤ ᱡᱩᱫᱤ ᱵᱟᱢ ᱵᱤᱨᱳᱫᱷᱟ, ᱮᱱᱠᱷᱟᱱ ᱥᱟᱨᱱᱟ ᱫᱷᱚᱨᱚᱢ ᱦᱚᱸ ᱟᱞᱚᱢ ᱵᱤᱨᱳᱫᱷᱟ᱾ ᱟᱫᱚ ᱠᱚ ᱞᱟᱹᱭᱫᱟ, ᱮ ᱢᱟᱨᱟᱝᱵᱟ, ᱞᱟᱹᱞᱟᱹᱭ ᱠᱟᱱᱟ ᱠᱚ, ᱥᱟᱨᱱᱟ ᱫᱷᱚᱨᱚᱢ ᱫᱚ ᱥᱟᱱᱛᱟᱲ ᱠᱚᱣᱟᱜ ᱫᱚ ᱵᱟᱝ ᱠᱟᱱᱟ᱾ ᱦᱳᱭᱛᱳ ᱟᱢ ᱯᱮ ᱵᱤᱨᱳᱫᱷᱮᱫ ᱠᱷᱟᱱ ᱥᱟᱱᱛᱟᱲ ᱡᱟᱹᱛᱤ ᱦᱚᱸ ᱵᱤᱨᱳᱫᱷ ᱯᱮ ᱢᱮᱛᱟ ᱠᱚᱢ᱾ ᱟᱪᱪᱷᱟ, ᱟᱪᱪᱷᱟ᱾ ᱟᱯᱮ ᱡᱩᱫᱤ ᱥᱟᱨᱱᱟ ᱫᱷᱚᱨᱚᱢ ᱯᱮ ᱵᱤᱨᱳᱫᱷᱮᱜᱼᱟ, ᱮᱱᱠᱷᱟᱱ ᱥᱟᱱᱛᱟᱲ ᱡᱟᱹᱛᱤ ᱦᱚᱸ ᱵᱤᱨᱳᱫᱷ ᱯᱮ᱾ ᱟᱪᱪᱷᱟ, ᱟᱪᱪᱷᱟ᱾ ᱥᱟᱱᱛᱟᱲ ᱡᱟᱹᱛᱤ ᱦᱚᱸ ᱵᱟᱝ ᱠᱟᱱᱟ ᱢᱮᱱᱛᱮ ᱢᱮᱛᱟ ᱠᱚᱢ᱾ ᱦᱮᱸ ᱪᱮ? ᱟᱪᱪᱷᱟ, ᱟᱪᱪᱷᱟ, ᱟᱪᱪᱷᱟ᱾ ᱦᱳᱭ᱾ ᱟᱫᱚ ᱚᱱᱟᱜᱮ ᱢᱟᱨᱟᱝᱵᱟ ᱠᱚ ᱞᱟᱹᱞᱟᱹᱭ ᱠᱟᱱᱟ, ᱥᱟᱱᱛᱟᱲ ᱞᱮᱠᱟ ᱞᱮᱠᱟ ᱛᱮᱫᱚ ᱥᱟᱨᱱᱟ ᱫᱷᱚᱨᱚᱢ ᱫᱚ ᱵᱟᱝ ᱠᱟᱱᱟ, ᱚᱱᱠᱟ ᱠᱚ ᱞᱟᱹᱞᱟᱹᱭ ᱠᱟᱱᱟ᱾ ᱪᱮᱫ ᱪᱚᱠᱚ ᱦᱩᱫᱤᱥ ᱮᱫᱟ, ᱦᱮᱸ? ᱟᱫᱚ ᱢᱮᱛᱟ ᱠᱚᱢ, ᱚᱱᱟ ᱥᱟᱛ ᱫᱤᱥᱚᱢ ᱫᱚ ᱚᱠᱟᱨᱮ ᱢᱮᱱᱟᱜᱼᱟ? ᱢᱮᱛᱟ ᱠᱚᱢ, ᱥᱟᱛ ᱫᱤᱥᱚᱢ ᱚᱠᱟᱨᱮ ᱢᱮᱱᱟᱜᱼᱟ? ᱟᱪᱪᱷᱟ, ᱟᱪᱪᱷᱟ, ᱟᱪᱪᱷᱟ᱾ ᱟᱯᱮ ᱯᱮ ᱤᱛᱤᱦᱟᱥ ᱯᱮ ᱯᱟᱲᱦᱟᱣ ᱟᱠᱟᱫ, ᱢᱮᱛᱟ ᱠᱚᱢ᱾ ᱟᱪᱪᱷᱟ, ᱟᱪᱪᱷᱟ᱾ ᱥᱟᱛ ᱫᱤᱥᱚᱢ ᱫᱚ ᱚᱠᱟᱨᱮ ᱢᱮᱱᱟᱜᱼᱟ? ᱟᱪᱪᱷᱟ, ᱟᱪᱪᱷᱟ᱾ ᱥᱟᱛ ᱠᱷᱚᱱ ᱜᱮᱛᱚ ᱥᱟᱱᱛᱟᱲ ᱢᱟ ᱦᱩᱭ ᱟᱠᱟᱱᱟ᱾ ᱟᱪᱪᱷᱟ, ᱟᱪᱪᱷᱟ, ᱟᱪᱪᱷᱟ᱾ ᱦᱳᱭ᱾ ᱦᱳᱭ, ᱦᱳᱭ, ᱦᱳᱭ᱾ ᱟᱫᱚ ᱟᱯᱮ ᱯᱮ ᱥᱟᱱᱛᱟᱲ ᱠᱟᱱᱟ ᱪᱮ ᱯᱮ ᱵᱟᱝ ᱠᱟᱱᱟ ᱯᱮ? ᱠᱩᱞᱤ ᱠᱚᱢ᱾ ᱞᱟᱹᱭ ᱫᱟᱠᱚ, ᱦᱮᱸ, ᱟᱵᱚ ᱫᱚ ᱥᱟᱱᱛᱟᱲ ᱠᱟᱱᱟ ᱵᱚ, ᱟᱞᱮ ᱫᱚ ᱥᱟᱱᱛᱟᱲ ᱠᱟᱱᱟᱞᱮ᱾ ᱟᱫᱚ ᱚᱠᱟ ᱠᱷᱚᱱ ᱯᱮ ᱦᱮᱡ ᱮᱱᱟ ᱟᱯᱮ ᱫᱚ ᱛᱚᱵᱮ? ᱠᱟᱛᱷᱟ ᱢᱟ ᱚᱸᱰᱮ ᱜᱮᱛᱚ ᱯᱚᱭᱮᱱᱴ ᱫᱚᱢ ᱞᱟᱹᱭ ᱮᱫᱟ, ᱴᱷᱤᱠ ᱜᱮᱭᱟ᱾ ᱟᱫᱚ ᱵᱟᱠᱚ ᱵᱩᱡᱷᱟᱹᱜ ᱠᱟᱱ ᱠᱷᱟᱱ ᱪᱮᱫ ᱮᱢ ᱢᱮᱛᱟ ᱠᱚᱣᱟ? ᱡᱳᱨ ᱠᱟᱛᱮᱢ ᱵᱩᱡᱷᱟᱹᱣ ᱦᱚᱪᱚ ᱠᱚᱣᱟ? ᱟᱫᱚ ᱴᱷᱤᱠ ᱜᱮᱭᱟ, ᱮᱱᱠᱷᱟᱱ ᱟᱯᱮ ᱥᱟᱱᱛᱟᱲ ᱨᱮᱭᱟᱜ ᱫᱚ ᱪᱮᱫ ᱞᱮᱠᱟ ᱛᱮᱯᱮ ᱯᱨᱚᱢᱟᱬᱚᱜ ᱠᱟᱱᱟ? ᱥᱟᱱᱛᱟᱲ ᱠᱟᱱᱟᱞᱮ ᱢᱮᱱᱛᱮ ᱪᱤᱠᱟᱹ ᱛᱮᱯᱮ ᱯᱨᱚᱢᱟᱬᱚᱜ ᱠᱟᱱᱟ? ᱟᱪᱪᱷᱟ, ᱟᱪᱪᱷᱟ, ᱟᱪᱪᱷᱟ᱾ ᱯᱨᱚᱢᱟᱬ ᱠᱟᱛᱷᱟ ᱞᱟᱹᱭ ᱯᱮ᱾ ᱟᱪᱪᱷᱟ, ᱟᱪᱪᱷᱟ, ᱟᱪᱪᱷᱟ᱾ ᱦᱳᱭ᱾ ᱟᱨ ᱥᱟᱱᱛᱟᱲ ᱠᱟᱛᱷᱟ ᱢᱟ ᱜᱩᱨᱩ ᱜᱚᱢᱠᱮ ᱜᱮ ᱯᱨᱚᱢᱟᱬ ᱟᱠᱟᱫ ᱮ᱾ ᱦᱮᱸ᱾ ᱥᱟᱱᱛᱟᱲ ᱠᱟᱛᱷᱟ ᱢᱟ ᱜᱩᱨᱩ ᱜᱚᱢᱠᱮ ᱜᱮ ᱯᱨᱚᱢᱟᱬ ᱟᱠᱟᱫ ᱮ᱾ ᱚᱠᱟ ᱞᱮᱠᱟ ᱯᱨᱚᱢᱟᱬ ᱟᱠᱟᱫᱟᱭ ᱞᱟᱹᱭᱟᱜ ᱢᱮᱥᱮ ᱢᱟᱨᱟᱝᱵᱟ? ᱦᱮᱸ? ᱚᱠᱟ ᱞᱮᱠᱟᱭ ᱯᱨᱚᱢᱟᱬ ᱟᱠᱟᱫ ᱞᱟᱹᱭᱟᱜ ᱢᱮᱥᱮ? ᱚᱱᱟᱨᱮ ᱟᱹᱫᱤᱵᱟᱹᱥᱤ ᱥᱟᱶᱛᱟ ᱥᱮᱪᱮᱫ ᱞᱟᱠᱪᱟᱨ ᱥᱮᱢᱞᱮᱫ, ᱦᱮᱸ ᱪᱮ? ᱦᱮᱸ᱾ ᱟᱹᱫᱤᱵᱟᱹᱥᱤ Socio-Educational and Educational Association, ᱦᱮᱸ᱾ ᱚᱱᱟᱨᱮ ᱯᱨᱚᱢᱟᱬ ᱢᱮᱱᱟᱜᱼᱟ᱾ ᱚᱱᱮ ᱯᱮᱭᱟ ᱥᱟᱨ ᱢᱮᱱᱟᱜᱼᱟ, ᱯᱮᱭᱟ᱾ ᱦᱮᱸ, ᱦᱮᱸ, ᱦᱮᱸ᱾ ᱦᱳᱭ, ᱚᱱᱮ ᱯᱮᱭᱟ ᱥᱟᱨ ᱢᱮᱱᱟᱜ ᱫᱚ᱾ ᱦᱮᱸ᱾ ᱫᱷᱚᱨᱚᱢ, ᱠᱚᱨᱚᱢ ᱟᱨ ᱫᱟᱨᱟᱢ᱾ ᱦᱮᱸ, ᱦᱮᱸ ᱪᱮ? ᱦᱮᱸ, ᱦᱮᱸ, ᱦᱮᱸ᱾ ᱦᱳᱭ᱾ ᱥᱟᱱᱛ ᱠᱷᱚᱱ ᱜᱮ ᱥᱟᱱᱛᱟᱲ ᱫᱚ ᱦᱩᱭ ᱟᱠᱟᱱᱟ᱾ ᱦᱮᱸ, ᱦᱮᱸ, ᱦᱮᱸ᱾ ᱥᱟᱱᱛ ᱠᱷᱚᱱ ᱜᱮ ᱥᱟᱱᱛᱟᱲ ᱫᱚ ᱦᱩᱭ ᱟᱠᱟᱱᱟ᱾ ᱦᱳᱭ, ᱦᱳᱭ, ᱦᱳᱭ᱾ ᱟᱹᱫᱤᱵᱟᱹᱥᱤ ᱢᱮᱱ ᱞᱮᱠᱷᱟᱱ ᱠᱷᱮᱨᱣᱟᱲ ᱵᱩᱡᱷᱟᱹᱜᱼᱟ᱾ ᱦᱮᱸ᱾ ᱠᱷᱮᱨᱣᱟᱲ ᱢᱮᱱ ᱞᱮᱠᱷᱟᱱ ᱫᱚ ᱥᱟᱱᱛᱟᱲ ᱠᱚ ᱵᱩᱡᱷᱟᱹᱜᱼᱟ᱾ ᱦᱮᱸ᱾ ᱦᱮᱸ ᱪᱮ? ᱦᱮᱸ᱾ ᱦᱮᱸ᱾ ᱠᱷᱮᱨᱣᱟᱲ ᱢᱮᱱ ᱞᱮᱠᱷᱟᱱ ᱫᱚ ᱡᱟᱦᱟᱸ ᱛᱤᱱᱟᱹᱜ ᱜᱮ ᱥᱟᱱᱛᱟᱲ ᱞᱟᱲᱠᱟ ᱢᱟᱦᱞᱮ ᱢᱩᱸᱰᱟᱹ ᱵᱤᱨ ᱦᱚᱲ ᱠᱷᱟᱫᱤᱭᱟ, ᱱᱩᱠᱩ ᱡᱮᱛᱮ ᱠᱚ ᱵᱩᱡᱷᱟᱹᱜᱼᱟ᱾ ᱦᱮᱸ, ᱦᱮᱸ᱾ ᱦᱳᱭ᱾ ᱥᱟᱱᱛᱟᱲ ᱫᱚ ᱥᱟᱱᱛ ᱠᱷᱚᱱ ᱜᱮ ᱥᱟᱱᱛᱟᱲ ᱫᱚ ᱦᱩᱭ ᱟᱠᱟᱱᱟ᱾ ᱟᱪᱪᱷᱟ, ᱟᱪᱪᱷᱟ, ᱟᱪᱪᱷᱟ᱾ ᱥᱟᱱᱛᱟᱲ ᱫᱤᱥᱚᱢ, ᱥᱟᱱᱛ ᱫᱤᱥᱚᱢ ᱢᱟ ᱟᱯᱮ ᱵᱮᱝᱜᱚᱞ ᱨᱮᱜᱮ ᱢᱮᱱᱟᱜᱼᱟ᱾ ᱟᱪᱪᱷᱟ, ᱟᱪᱪᱷᱟ, ᱟᱪᱪᱷᱟ᱾ ᱦᱳᱭ, ᱚᱱᱟ ᱨᱟᱱᱤᱵᱟᱸᱫᱷ, ᱨᱟᱱᱤᱜᱚᱸᱡᱽ, ᱚᱸᱰᱮ ᱜᱮ ᱥᱟᱱᱛᱟᱲ, ᱚᱸᱰᱮ ᱜᱮ ᱢᱮᱱᱟᱜᱼᱟ ᱥᱟᱱᱛᱟᱲ ᱥᱟᱱᱛ ᱫᱤᱥᱚᱢ ᱨᱮᱭᱟᱜ ᱥᱮᱱᱴᱟᱨ ᱢᱟ᱾ ᱚᱠᱟᱨᱮ? ᱨᱟᱱᱤᱵᱟᱸᱫᱷ, ᱨᱟᱱᱤᱜᱚᱸᱡᱽ᱾ ᱚᱠᱟ ᱫᱚ, ᱚᱱᱟ ᱫᱚ ᱚᱠᱟ ᱡᱮᱞᱟ ᱯᱟᱲᱟᱜ ᱠᱟᱱᱟ, ᱚᱠᱟ ᱯᱚᱱᱚᱛ ᱯᱟᱲᱟᱜ ᱠᱟᱱᱟ ᱱᱤᱛᱚᱜ? ᱦᱮᱸ᱾ ᱚᱱᱟ ᱫᱚ ᱚᱠᱟ ᱡᱮᱞᱟ, ᱚᱠᱟ ᱯᱚᱱᱚᱛ ᱯᱟᱲᱟᱜ ᱠᱟᱱᱟ ᱱᱤᱛᱚᱜ ᱫᱚ? ᱵᱟᱸᱠᱩᱲᱟ, ᱵᱟᱸᱠᱩᱲᱟ ᱯᱟᱲᱟᱜᱼᱟ᱾ ᱚ, ᱯᱩᱨᱩᱞᱤᱭᱟᱹ ᱚᱱᱟ ᱫᱷᱟᱨᱮ ᱠᱷᱚᱱᱟᱜ ᱠᱚ ᱞᱟᱹᱭ ᱠᱟᱱᱟ ᱛᱚ ᱟᱵᱚᱨᱮᱱ ᱠᱚᱜᱮ᱾ ᱟᱫᱚ ᱩᱱᱠᱩ ᱫᱚ ᱵᱟᱠᱚ ᱴᱷᱤᱠᱟᱹ ᱟᱠᱟᱫ ᱫᱚ, ᱵᱟᱠᱚ ᱵᱟᱲᱟᱭᱟ᱾ ᱟᱪᱪᱷᱟ, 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 ᱟᱪᱪᱷᱟ᱾ ᱦᱳᱭ᱾ ᱟᱫᱚ ᱢᱟᱨᱟᱝᱵᱟ, ᱩᱱᱠᱩ ᱟᱸᱡᱚᱢᱟᱢ ᱛᱚ, ᱱᱚᱝᱠᱟ ᱠᱚ ᱞᱟᱹᱞᱟᱹᱭ ᱠᱟᱱᱟ, ᱦᱚᱞᱟ ᱦᱚᱸᱞᱮ ᱜᱟᱞᱢᱟᱨᱟᱣ ᱮᱱᱟ, ᱦᱮᱸ, ᱱᱚᱨᱢᱟᱞ ᱛᱮᱜᱮ, ᱵᱷᱟᱜᱮ ᱛᱮᱜᱮ, ᱟᱨ ᱡᱚᱛᱚ ᱜᱮ ᱢᱤᱫᱚᱜ ᱠᱟᱱᱟ ᱠᱟᱛᱷᱟ, ᱟᱫᱚ ᱫᱷᱚᱨᱚᱢ ᱪᱮᱛᱟᱱ ᱨᱮ ᱵᱤᱛᱚᱨᱠᱚ ᱪᱟᱞᱟᱜ ᱠᱟᱱᱟ ᱟᱵᱚ ᱛᱟᱞᱟᱨᱮ, ᱦᱮᱸ ᱥᱮ? ᱥᱟᱱᱛᱟᱲ ᱟᱨ ᱫᱷᱚᱨᱚᱢ ᱧᱩᱛᱩᱢ ᱪᱮᱛᱟᱱ ᱨᱮ, ᱦᱮᱸ ᱥᱮ? ᱟᱫᱚ ᱚᱱᱟ ᱫᱚ ᱡᱟᱦᱟᱸ ᱛᱤᱱᱟᱹᱜ ᱱᱩᱠᱩ ᱵᱤᱡᱮᱯᱤ ᱡᱟᱦᱟᱸ ᱮᱡᱮᱱᱴ ᱢᱮᱱᱟᱜ ᱠᱚᱣᱟ, ᱦᱮᱸ᱾ ᱱᱩᱠᱩ ᱜᱮ ᱱᱟᱦᱟᱜ ᱚᱱᱟ ᱫᱚ ᱟᱵᱚ ᱫᱚ ᱵᱟᱠᱚ ᱯᱚᱴᱟᱣ ᱦᱚᱪᱚ ᱟᱵᱚ ᱠᱟᱱᱟ, ᱦᱮᱸ ᱪᱮ? ᱟᱪᱪᱷᱟ, ᱟᱪᱪᱷᱟ᱾ ᱜᱩᱨᱩ ᱜᱚᱢᱠᱮᱭᱟᱜ ᱦᱚᱨ ᱛᱮ ᱵᱟᱠᱚ ᱪᱟᱞᱟᱣ ᱦᱚᱪᱚ ᱟᱵᱚ ᱠᱟᱱᱟ, ᱦᱮᱸ ᱪᱮ? ᱟᱪᱪᱷᱟ, ᱟᱪᱪᱷᱟ᱾ ᱦᱳᱭ, ᱟᱫᱚ ᱚᱱᱟ ᱦᱟᱱᱟ ᱱᱟᱣᱟ ᱮᱴᱠᱮᱴᱚᱬᱮ ᱠᱚ ᱟᱹᱜᱩᱭᱮᱫᱼᱟ᱾ ᱦᱮᱸ, ᱦᱮᱸ᱾ ᱦᱳᱭ, ᱚᱞ ᱪᱤᱠᱤ ᱠᱚ ᱵᱟᱛᱟᱣᱮᱫᱼᱟ ᱪᱮ ᱵᱟᱝᱟ? ᱚᱞ ᱪᱤᱠᱤ ᱟᱵᱚᱣᱟᱜ ᱚᱞ ᱠᱟᱱᱟ ᱢᱮᱱᱛᱮ ᱵᱚᱱ ᱚᱱᱟ ᱵᱟᱛᱟᱣᱮᱫᱼᱟ ᱪᱮ ᱵᱟᱝᱜᱮ? ᱦᱮᱸ, ᱚᱞ ᱠᱟᱱᱟ ᱢᱮᱱᱛᱮ ᱠᱚ ᱵᱟᱛᱟᱣ ᱫᱚᱠᱚ ᱵᱟᱛᱟᱣᱮᱫᱟ᱾ ᱟᱫᱚ ᱚᱱᱮ ᱡᱮ ᱱᱚᱝᱠᱟ ᱠᱚ ᱞᱟᱹᱞᱟᱹᱭ ᱠᱟᱱᱟ, ᱦᱮᱸ᱾ ᱞᱟᱹᱭ ᱫᱟᱠᱚ ᱚᱞ ᱪᱤᱠᱤ ᱛᱮᱢᱟ ᱵᱟᱝᱢᱟ ᱵᱷᱤᱢ ᱣᱟᱨᱫᱟ, ᱡᱟᱦᱟᱸ ᱜᱩᱨᱩ ᱜᱚᱢᱠᱮ ᱜᱚᱲᱚᱢ ᱛᱮᱫ ᱠᱚᱲᱟ ᱦᱩᱰᱤᱧᱤᱡ, ᱩᱱᱤ ᱢᱟᱭ ᱞᱟᱹᱭ ᱠᱮᱫᱟ ᱵᱟᱝᱢᱟ ᱚᱠᱟ ᱢᱤᱰᱤᱭᱟ ᱨᱮ ᱨᱚᱲ ᱟᱠᱟᱫ ᱡᱮ ᱚᱞ ᱪᱤᱠᱤ ᱢᱟᱱᱮ ᱥᱟᱨᱱᱟ ᱫᱷᱚᱨᱚᱢ ᱢᱟᱱᱟᱣ ᱵᱟᱛᱟᱣ ᱦᱩᱭ ᱟᱯᱮᱭᱟ, ᱵᱟᱠᱷᱟᱱ ᱫᱚ ᱵᱟᱝ ᱜᱟᱱᱚᱜᱼᱟ᱾ ᱦᱮᱸ, ᱚᱱᱠᱟ ᱵᱟᱝᱢᱟᱧ ᱞᱟᱹᱭ ᱟᱠᱟᱫ, ᱩᱱᱠᱩ ᱠᱚ ᱢᱤᱛᱟᱹᱧ ᱠᱟᱱ, ᱦᱮᱸ᱾ ᱟᱪᱪᱷᱟ᱾ ᱚᱞ ᱪᱤᱠᱤ ᱢᱟᱱᱮ ᱥᱟᱨᱱᱟ ᱫᱷᱚᱨᱚᱢ, ᱚᱞ ᱪᱤᱠᱤ ᱫᱚ ᱥᱟᱨᱱᱟ ᱫᱷᱚᱨᱚᱢ ᱠᱟᱱᱟ ᱢᱮᱱᱛᱮ, ᱚᱞᱪᱤᱠᱤ ᱨᱮᱜᱮ ᱥᱟᱨᱱᱟ ᱫᱷᱚᱨᱚᱢ ᱫᱚ ᱢᱮᱱᱟᱜ ᱟᱠᱟᱫᱟ᱾ ᱚᱱᱟ ᱱᱚᱝᱠᱟ, ᱡᱟᱭᱦᱳᱠ, ᱚᱱᱟ ᱚᱱᱠᱟᱭ ᱞᱟᱹᱭ ᱟᱠᱟᱫᱟ, ᱦᱮᱸ, ᱤᱧ ᱴᱷᱮᱱ ᱢᱟ ᱚᱱᱠᱟᱱᱟᱜ ᱫᱚ ᱦᱟᱯᱮ ᱟᱹᱣᱨᱤᱧ ᱧᱮᱞ ᱧᱟᱢᱟ, ᱡᱩᱫᱤ ᱞᱟᱹᱭ ᱟᱠᱟᱫ ᱠᱷᱟᱱᱮ ᱯᱟᱞᱮᱱ, ᱦᱮᱸ᱾ ᱟᱫᱚ ᱚᱱᱟ ᱢᱟ ᱚᱞ ᱜᱮ ᱫᱷᱚᱨᱚᱢ ᱠᱟᱱᱟ, ᱚᱞ ᱜᱮ ᱨᱚᱲ ᱠᱟᱱᱟ, ᱨᱚᱲ ᱜᱮ ᱫᱷᱚᱨᱚᱢ ᱠᱟᱱᱟ᱾ ᱦᱮᱸ, ᱦᱮᱸ, ᱦᱮᱸ᱾ ᱚᱞ ᱜᱮ ᱨᱚᱲ ᱠᱟᱱᱟ, ᱦᱮᱸ᱾ ᱨᱚᱲ ᱜᱮ ᱫᱷᱚᱨᱚᱢ ᱠᱟᱱᱟ᱾ ᱦᱳᱭ, ᱦᱳᱭ᱾ ᱟᱨ ᱫᱷᱚᱨᱚᱢ ᱫᱚᱢ ᱟᱢ ᱠᱟᱱᱟ᱾ ᱦᱮᱸ᱾ ᱦᱮᱸ ᱪᱮ? ᱦᱮᱸ, ᱦᱮᱸ᱾ ᱚᱱᱮᱧ ᱵᱷᱮᱡᱟ ᱟᱠᱟᱫ ᱢᱮ ᱫᱚ, ᱚᱱᱟᱨᱮ ᱚᱞ ᱟᱠᱟᱱᱟ᱾ ᱦᱮᱸ᱾ ᱚᱱᱮ ᱠᱤᱛᱟᱹᱵ ᱱᱟᱦᱟᱜ ᱤᱧ ᱵᱷᱮᱡᱟ ᱟᱠᱟᱫ ᱢᱮ ᱫᱚ, ᱦᱮᱸ᱾ ᱦᱳᱣᱟᱴᱥᱮᱯ ᱨᱮ, ᱚᱱᱟᱨᱮ ᱚᱞ ᱢᱮᱱᱟᱜᱼᱟ᱾ ᱦᱮᱸ᱾ ᱦᱳᱭ, ᱟᱫᱚ ᱦᱟᱯᱮ ᱪᱷᱟᱯᱟ ᱯᱩᱨᱟᱹᱣ ᱞᱮᱱ ᱜᱮ ᱱᱟᱦᱟᱜ᱾ ᱦᱮᱸ᱾ ᱟᱨ ᱵᱟᱝᱠᱷᱟᱱ ᱥᱚᱢᱚᱭ ᱞᱟᱹᱠᱛᱤ ᱯᱟᱲᱟᱜ ᱠᱷᱟᱱ ᱱᱟᱦᱟᱜ ᱚᱱᱟ ᱠᱤᱛᱟᱹᱵ ᱱᱟᱦᱟᱜ ᱮᱢ ᱧᱟᱢᱟ, ᱦᱮᱸ ᱪᱮ? ᱦᱮᱸ, ᱦᱮᱸ, ᱦᱮᱸ᱾ ᱚᱱᱟᱨᱮ ᱚᱞ ᱢᱮᱱᱟᱜᱼᱟ᱾ ᱦᱮᱸ᱾ ᱚᱞ ᱜᱮ ᱨᱚᱲ ᱠᱟᱱᱟ᱾ ᱦᱮᱸ᱾ ᱨᱚᱲ ᱜᱮ ᱫᱷᱚᱨᱚᱢ ᱠᱟᱱᱟ᱾ ᱟᱪᱪᱷᱟ, ᱟᱪᱪᱷᱟ᱾ ᱫᱷᱚᱨᱚᱢ ᱫᱚ ᱢᱟ ᱟᱢ ᱠᱟᱱᱟ᱾ ᱦᱮᱸ᱾ ᱟᱢ ᱜᱮ ᱡᱩᱫᱤ ᱟᱢ ᱛᱮ ᱵᱟᱢ ᱩᱨᱩᱢᱚᱜᱼᱟ, ᱮᱱᱠᱷᱟᱱ ᱟᱫᱚ ᱚᱠᱟ ᱞᱮᱠᱟ? ᱦᱮᱸ ᱪᱮ? ᱟᱪᱪᱷᱟ, ᱟᱪᱪᱷᱟ, ᱟᱪᱪᱷᱟ᱾ ᱦᱳᱭ᱾ ᱚᱞ ᱜᱮ ᱨᱚᱲ ᱠᱟᱱᱟ᱾ ᱦᱮᱸ᱾ ᱨᱚᱲ ᱜᱮ ᱫᱷᱚᱨᱚᱢ ᱠᱟᱱᱟ᱾ ᱦᱮᱸ᱾ ᱟᱨ ᱫᱷᱚᱨᱚᱢ ᱫᱚ ᱟᱢ ᱠᱟᱱᱟ᱾ ᱦᱮᱸ, ᱦᱮᱸ᱾ ᱦᱳᱭ, ᱚᱱᱮ ᱚᱱᱠᱟ᱾ ᱟᱫᱚ ᱫᱷᱚᱨᱚᱢ ᱫᱚ ᱤᱧ ᱠᱤᱱᱟᱹᱧ ᱚᱠᱟ ᱞᱮᱠᱟᱛᱮ ᱦᱩᱭᱱᱟ, ᱠᱟᱹᱴᱤᱡ ᱠᱷᱟᱴᱚ ᱛᱮ ᱞᱟᱹᱭ ᱛᱟᱞᱟᱝ ᱢᱮ᱾ ᱚᱱᱟ ᱤᱧ ᱦᱚᱸᱛᱚ ᱵᱟᱹᱧ ᱵᱩᱡᱽ ᱫᱟᱲᱮᱭᱟᱜ ᱠᱟᱱᱟ᱾ ᱦᱮᱸ, ᱫᱷᱚᱨᱚᱢ ᱫᱚ ᱤᱧ ᱫᱚ ᱪᱤᱠᱟᱹᱛᱤᱧ ᱦᱩᱭᱱᱟ? ᱦᱮᱸ᱾ ᱟᱫᱚ ᱠᱩᱠᱞᱤ᱾ ᱫᱷᱚᱨᱚᱢ ᱫᱚ ᱚᱱᱮ ᱢᱟ ᱚᱱᱮᱧ ᱞᱟᱹᱭᱟᱫ ᱢᱮ ᱫᱚ, ᱜᱩᱨᱩ ᱜᱚᱢᱠᱮ ᱢᱟ ᱟᱵᱚᱣᱟᱜ ᱦᱚᱲᱢᱚ ᱨᱮᱭᱟᱜ ᱡᱟᱦᱟᱸ ᱯᱟᱴ ᱢᱮᱱᱟᱜᱼᱟ, ᱚᱱᱮ ᱨᱟᱯ ᱨᱟᱯᱟᱧ ᱩᱫᱩᱜ ᱟᱠᱟᱫ ᱫᱚ ᱦᱟᱱᱮ ᱤᱭᱟᱹ ᱨᱮ, ᱰᱟᱸᱰᱵᱩᱥ ᱨᱮ᱾ ᱦᱮᱸ, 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 ᱦᱮᱸ᱾ ᱨᱟᱯ ᱨᱟᱯᱟᱧ ᱩᱫᱩᱜ ᱟᱠᱟᱫ ᱫᱚ ᱛᱤ ᱡᱟᱸᱜᱟ ᱠᱚ᱾ ᱦᱮᱸ, ᱦᱮᱸ, ᱵᱷᱤᱰᱤᱭᱳ ᱨᱮᱢ ᱩᱫᱩᱜ ᱟᱠᱟᱫ ᱫᱚ ᱢᱟᱨᱟᱝ ᱵᱟ᱾ ᱦᱮᱸ, ᱴᱷᱤᱠ, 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 ᱴᱷᱤᱠ᱾ ᱦᱚᱸ, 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 ᱟᱫᱚ ᱰᱤᱡᱤᱴᱮᱞ ᱵᱤᱨ ᱵᱟᱦᱟ ᱞᱟᱭᱤᱵᱷ ᱨᱮ ᱥᱮ ᱰᱤᱡᱤᱴᱮᱞ ᱞᱟᱭᱤᱵᱷ ᱨᱮ, ᱚᱱᱟ ᱵᱟᱨᱭᱟ ᱢᱚᱫᱽᱫᱷᱮ ᱨᱮᱢ ᱢᱮᱱ ᱟᱠᱟᱫ, ᱤᱧ ᱯᱷᱳᱞᱳ ᱩᱱᱟᱹᱜ ᱜᱟᱱ ᱵᱟᱹᱧ ᱞᱟᱹᱭ ᱫᱟᱲᱮᱭᱟᱜ ᱠᱟᱱᱟ, ᱛᱚᱵᱮ ᱵᱷᱤᱰᱤᱭᱳ ᱛᱟᱞᱟᱛᱮᱢ ᱩᱫᱩᱜ ᱫᱚᱢ ᱩᱫᱩᱜ ᱟᱠᱟᱫ᱾ ᱦᱳᱭ, ᱚᱱᱟ ᱨᱟᱯ ᱨᱟᱯᱟᱧ ᱩᱫᱩᱜ ᱟᱠᱟᱫ ᱫᱚ᱾ ᱦᱮᱸ᱾ ᱦᱳᱭ, ᱟᱢ ᱫᱚᱢ ᱟᱢ ᱠᱟᱱᱟ᱾ ᱦᱮᱸ᱾ ᱦᱳᱭ᱾ ᱫᱷᱚᱨᱚᱢ ᱫᱚᱢ ᱟᱢ ᱠᱟᱱᱟ᱾ ᱦᱮᱸ᱾ ᱚᱱᱮ ᱚᱱᱟᱧ ᱞᱟᱹᱭ ᱟᱠᱟᱫ ᱢᱮ᱾ ᱟᱪᱪᱷᱟ, ᱟᱪᱪᱷᱟ, ᱟᱪᱪᱷᱟ᱾ ᱦᱳᱭ᱾ ᱚᱞ ᱨᱮᱜᱮ ᱨᱚᱲ ᱫᱚ ᱢᱮᱱᱟᱜᱼᱟ᱾ ᱦᱮᱸ᱾ ᱨᱚᱲ ᱨᱮᱜᱮ ᱫᱷᱚᱨᱚᱢ ᱢᱮᱱᱟᱜᱼᱟ᱾ ᱦᱮᱸ᱾ ᱫᱷᱚᱨᱚᱢ ᱨᱮᱜᱮ ᱟᱢ ᱢᱮᱱᱟᱢᱟ, ᱦᱮᱸ ᱪᱮ? ᱟᱪᱪᱷᱟ, ᱟᱪᱪᱷᱟ, ᱟᱪᱪᱷᱟ᱾ ᱵᱩᱡᱷᱟᱹᱣ ᱠᱮᱜᱼᱟᱢ? ᱦᱮᱸ, ᱵᱩᱡᱷᱟᱹᱣ ᱟᱠᱟᱫᱤᱧ᱾ ᱟᱫᱚ ᱦᱟᱹᱱᱠᱩ ᱠᱤᱪᱷᱩ ᱜᱟᱱ ᱡᱟᱦᱟᱸᱭ ᱠᱚ ᱵᱟᱠᱚ ᱵᱩᱡᱽ ᱫᱟᱲᱮᱭᱟᱜ ᱠᱟᱱᱟ, ᱩᱱᱠᱩ ᱫᱚ ᱪᱤᱠᱟᱹᱛᱮᱢ ᱵᱩᱡᱷᱟᱹᱣ ᱠᱚᱣᱟ? ᱢᱟᱥᱮ ᱞᱟᱹᱭ ᱢᱮ, ᱩᱱᱠᱩ ᱫᱚ ᱟᱫᱚ ᱩᱱᱠᱩ ᱫᱚ ᱢᱮᱛᱟ ᱠᱚ ᱢᱮ, ᱟᱢᱮᱢ ᱥᱟᱱᱛᱟᱲ ᱠᱟᱱᱟ ᱪᱮᱢ ᱵᱟᱝ ᱠᱟᱱᱟᱢ, ᱢᱮᱛᱟᱭ ᱢᱮ᱾ ᱦᱮᱸ, ᱞᱟᱹᱭ ᱫᱟᱠᱚ ᱥᱟᱱᱛᱟᱲ ᱠᱟᱹᱱᱟᱹᱧ᱾ ᱟᱨ ᱥᱟᱱᱛᱟᱲ ᱠᱟᱱ ᱠᱷᱟᱱ ᱫᱚ ᱚᱱᱟ ᱨᱮᱭᱟᱜ ᱯᱨᱩᱯᱷ ᱫᱮᱠᱷᱟᱣ ᱢᱮ᱾ ᱟᱫᱚ ᱯᱨᱩᱯᱷ ᱫᱚ ᱵᱟᱝᱢᱟ ᱠᱷᱮᱨᱣᱟᱲ ᱵᱚᱝᱥᱚ ᱫᱷᱚᱨᱚᱢ ᱯᱩᱛᱷᱤ ᱠᱚ ᱞᱟᱹᱭ ᱠᱮᱫᱟ, ᱦᱚᱞᱟ ᱢᱤᱫᱴᱟᱝ ᱜᱚᱢᱠᱮ ᱞᱟᱹᱭᱮᱫ ᱛᱟᱵᱚᱱᱟᱭ᱾ ᱦᱚᱸ᱾ ᱟᱨ ᱱᱟᱱᱛᱮ ᱦᱟᱱᱟ, ᱟᱫᱚ ᱠᱚ ᱱᱟᱝᱠᱟ ᱠᱚ ᱞᱟᱹᱭᱮᱫᱟ, ᱢᱟᱨᱟᱝᱵᱟ, ᱞᱟᱹᱭ ᱠᱟᱱᱟ ᱠᱚ, ᱮᱲᱮ ᱟᱛᱱᱟᱜ ᱠᱷᱚᱫᱮ ᱢᱟᱛᱠᱚᱢ, ᱟᱪᱟᱨ ᱵᱤᱪᱟᱹᱨ ᱠᱮᱫᱟ ᱠᱚ ᱥᱮ ᱵᱟᱝᱢᱟ ᱚᱱᱠᱟ ᱢᱤᱫᱴᱟᱝ ᱠᱟᱹᱦᱱᱤ ᱢᱮᱱᱟᱜ ᱟᱠᱟᱫ, ᱦᱮᱸ᱾ ᱦᱚᱸ᱾ ᱢᱟᱱᱮ ᱡᱟᱦᱟᱸᱭ ᱜᱩᱨᱩ ᱜᱮ ᱚᱞ ᱟᱠᱟᱫ, ᱚᱱᱟ ᱜᱩᱨᱩᱣᱟᱜ ᱧᱩᱛᱩᱢ ᱫᱚ ᱵᱟᱹᱧ ᱞᱟᱹᱭᱮᱫᱟ, ᱟᱹᱰᱤ ᱯᱟᱸᱡᱟ ᱦᱩᱭᱩᱜᱼᱟ ᱛᱚ, ᱦᱮᱸ, ᱢᱟᱱᱮ ᱯᱮᱴᱮᱨ ᱵᱟᱲᱮ, ᱠᱷᱚᱫᱮ ᱢᱟᱛᱠᱚᱢ, ᱮᱲᱮ ᱟᱛᱱᱟᱜ, ᱞᱮᱯᱮᱫ ᱛᱮᱨᱮᱞ, ᱦᱮᱸ᱾ ᱟᱫᱚ ᱢᱩᱪᱟᱹᱫ ᱨᱮᱫᱚ ᱥᱟᱹᱨᱤ ᱥᱟᱨᱡᱚᱢ ᱨᱮ ᱵᱟᱝᱢᱟ ᱜᱚᱴᱟ ᱠᱮᱫᱟ ᱠᱚ, ᱠᱟᱛᱷᱟ ᱠᱚ ᱞᱟᱹᱯᱟᱹᱭᱮᱱᱟ, ᱦᱮᱸ᱾ ᱟᱫᱚ ᱚᱱᱟ ᱛᱮᱜᱮ ᱟᱠᱚ ᱠᱚ ᱞᱟᱹᱞᱟᱹᱭ ᱠᱟᱱᱟ ᱥᱟᱹᱨᱤ ᱫᱷᱚᱨᱚᱢ᱾ ᱢᱟ ᱟᱫᱚ ᱪᱮᱫ ᱮᱢ ᱞᱟᱹᱭᱟ ᱟᱫᱚ? ᱱᱩᱠᱩ ᱵᱟᱠᱚ ᱵᱩᱡᱮᱫ, ᱱᱩᱠᱩ ᱵᱷᱟᱝ ᱠᱟᱲᱟ ᱞᱮᱠᱟ ᱠᱚ ᱞᱟᱹᱭᱮᱫ ᱢᱟ᱾ ᱟᱫᱚ ᱚᱱᱟ ᱫᱚ ᱚᱠᱚᱭ ᱜᱩᱨᱩᱭ ᱚᱞ ᱟᱠᱟᱫᱼᱟ? ᱟᱫᱚ ᱩᱱᱠᱩ ᱫᱚ ᱦᱚᱞᱟ ᱢᱤᱫᱴᱟᱝ ᱜᱚᱢᱠᱮ ᱞᱟᱹᱭ ᱛᱟᱦᱮᱸ ᱠᱟᱱᱟ, ᱟᱵᱚᱭᱤᱡ ᱜᱮ, ᱞᱟᱹᱭᱫᱟᱭ ᱠᱷᱮᱨᱣᱟᱲ ᱵᱚᱝᱥᱚ ᱫᱷᱚᱨᱚᱢ ᱯᱩᱛᱷᱤ, ᱚᱱᱠᱟ ᱠᱚ ᱞᱟᱹᱭᱫᱟ᱾ ᱵᱟᱝᱜᱮ, ᱚᱱᱟ ᱫᱚ ᱵᱟᱝ ᱠᱟᱱᱟ, ᱚᱱᱟ ᱫᱚ ᱵᱟᱝ ᱠᱟᱱᱟ, ᱚᱱᱟ ᱫᱚ ᱵᱟᱝ ᱠᱟᱱᱟ᱾ ᱦᱳᱭᱛᱚ, ᱟᱫᱚ ᱠᱚ ᱞᱟᱹᱭᱫᱟ, ᱡᱟᱦᱟᱱᱟᱜ ᱨᱮᱜᱮ ᱡᱟᱦᱟᱱ ᱜᱩᱨᱩ ᱜᱮᱠᱚ ᱚᱞ ᱟᱠᱟᱫᱟ, ᱱᱚᱣᱟ ᱫᱚᱠᱚ ᱞᱟᱹᱭᱫᱟ, ᱯᱮᱴᱮᱨ ᱵᱟᱲᱮ, ᱮᱲᱮ ᱟᱛᱱᱟᱜ, ᱠᱷᱚᱫᱮ ᱢᱟᱛᱠᱚᱢ, ᱦᱮᱸ᱾ ᱮ ᱢᱟᱨᱟᱝᱵᱟ᱾ ᱦᱮᱸ᱾ ᱱᱚᱝᱠᱟ ᱠᱚ ᱞᱟᱹᱭᱫᱟ, ᱠᱟᱹᱦᱱᱤ ᱛᱟᱞᱟᱛᱮ ᱥᱮ ᱡᱟᱦᱟᱱᱟᱜ ᱞᱮᱠᱟ ᱛᱮᱜᱮ ᱠᱚ ᱞᱟᱹᱭᱫᱟ, ᱩᱱᱠᱩ ᱡᱟᱦᱟᱸ ᱠᱚ ᱧᱟᱢ ᱟᱠᱟᱫ, ᱦᱮᱸ᱾ ᱩᱱᱠᱩ ᱠᱚ ᱞᱟᱹᱭ ᱫᱟᱠᱚ, ᱫᱷᱚᱨᱚᱢ ᱯᱟᱸᱡᱟ ᱠᱚ ᱪᱟᱞᱟᱣᱮᱱ ᱫᱚ, ᱞᱟᱹᱭ ᱠᱚ ᱮᱲᱮ ᱟᱛᱱᱟᱜ ᱠᱷᱚᱫᱮ ᱢᱟᱛᱠᱚᱢ ᱯᱮᱴᱮᱨ ᱵᱟᱲᱮ, ᱦᱮᱸ, ᱠᱷᱚᱫᱮ ᱢᱟᱛᱠᱚᱢ, ᱦᱮᱸ, ᱦᱚᱨᱮ ᱦᱮᱸᱥᱟᱜ, ᱢᱟᱱᱮ ᱟᱹᱰᱤ ᱟᱭᱢᱟ ᱚᱱᱠᱟ ᱢᱮᱱᱟᱜ ᱟᱠᱟᱫ, ᱦᱮᱸ᱾ ᱫᱟᱨᱮ ᱵᱩᱴᱟᱹ ᱨᱮᱠᱚ, ᱮ ᱢᱟᱨᱟᱝᱵᱟ, ᱟᱸᱡᱚᱢᱟᱢ ᱛᱚ? ᱟᱸᱡᱚᱢ ᱞᱮᱢ, ᱟᱸᱡᱚᱢ ᱞᱮᱢ᱾ ᱦᱮᱸ, ᱦᱮᱸ᱾ ᱮᱲᱮ ᱟᱛᱱᱟᱜ ᱢᱟ, ᱚᱱᱟ ᱢᱟ ᱟᱵᱚ ᱢᱟ ᱞᱮᱜᱟᱪᱟᱨ ᱠᱟᱱᱟ᱾ ᱪᱮᱫ? ᱮᱲᱮ ᱟᱛᱱᱟᱜ ᱢᱟ ᱞᱮᱜᱟᱪᱟᱨ ᱠᱟᱱᱟ, ᱚᱱᱟ ᱢᱟ ᱮᱲᱮ ᱟᱛᱱᱟᱜ ᱢᱟ, ᱮᱲᱮ ᱟᱛᱱᱟᱜ ᱠᱷᱚᱫᱮ ᱢᱟᱛᱠᱚᱢ᱾ ᱦᱮᱸ᱾ ᱟᱨ ᱞᱟᱰᱤᱭᱟ ᱞᱩᱣᱟ᱾ ᱦᱮᱸ᱾ ᱟᱨ ᱞᱟᱰᱤᱭᱟ ᱞᱩᱣᱟ᱾ ᱦᱮᱸ᱾ ᱟᱨ ᱡᱩᱨᱤ ᱥᱟᱨᱡᱚᱢ᱾ ᱦᱮᱸ, ᱦᱮᱸ, ᱦᱮᱸ᱾ ᱟᱨ ᱞᱮᱯᱮᱡ ᱛᱮᱨᱮᱞ᱾ ᱦᱮᱸ, ᱦᱮᱸ, ᱦᱮᱸ᱾ ᱱᱚᱣᱟ ᱫᱚ ᱟᱵᱚᱣᱟᱜ ᱫᱚ ᱞᱮᱜᱟᱪᱟᱨ ᱠᱟᱱᱟ᱾ ᱟᱪᱪᱷᱟ, ᱟᱪᱪᱷᱟ᱾ ᱚᱱᱟ ᱢᱟ ᱱᱤᱛ ᱦᱚᱸᱠᱚ ᱪᱟᱞᱟᱣᱮᱫ ᱜᱮᱭᱟ᱾ ᱦᱳᱭ, ᱩᱱᱠᱩ ᱚᱱᱠᱟ ᱠᱚ ᱞᱟᱹᱞᱟᱹᱭ ᱠᱟᱱᱟ, ᱦᱚᱞᱟ ᱞᱟᱹᱞᱟᱹᱭ ᱠᱟᱱᱟ ᱠᱚ᱾ ᱦᱮᱸ, ᱡᱚᱠᱷᱚᱱᱤᱧ ᱚᱱᱟ ᱢᱟ ᱞᱮᱜᱟᱪᱟᱨ ᱠᱟᱱᱟ᱾ ᱟᱵᱚᱣᱟᱜ ᱞᱮᱜᱟᱪᱟᱨ ᱠᱟᱱᱟ, ᱚᱱᱟ ᱢᱟ ᱥᱟᱥᱛᱨᱚ ᱠᱟᱛᱷᱟ ᱠᱟᱱᱟ, ᱚᱱᱟ ᱢᱟ᱾ ᱥᱟᱥᱛᱨᱚ ᱠᱟᱛᱷᱟ ᱜᱮᱛᱚ, ᱩᱱᱠᱩ ᱠᱚ ᱞᱟᱹᱭᱫᱟ, ᱫᱷᱚᱨᱚᱢ ᱡᱟᱦᱟᱸ ᱠᱚ ᱧᱟᱢ ᱠᱮᱫ ᱫᱚ, ᱢᱟᱱᱮ ᱮᱲᱮ ᱟᱛᱱᱟᱜ ᱠᱷᱚᱫᱮ ᱢᱟᱛᱠᱚᱢ ᱠᱚ ᱞᱟᱹᱭ ᱤᱫᱤ ᱠᱮᱫᱟ, ᱟᱫᱚ ᱥᱟᱹᱨᱤ ᱥᱟᱨᱡᱚᱢ ᱫᱟᱨᱮ ᱵᱩᱴᱟᱹ ᱨᱮ ᱠᱟᱛᱷᱟ ᱠᱚ ᱥᱟᱹᱨᱤ ᱠᱮᱫᱟ, ᱟᱫᱚ ᱥᱟᱹᱨᱤ ᱫᱷᱚᱨᱚᱢ ᱠᱮᱫᱟ ᱠᱚ, ᱚᱱᱠᱟ ᱠᱚ ᱞᱟᱹᱞᱟᱹᱭ ᱠᱟᱱᱟ᱾ ᱟᱫᱚ ᱚᱱᱟ ᱛᱚᱵᱮ ᱟᱯᱮ ᱯᱮ ᱯᱨᱚᱢᱟᱱ ᱯᱮ ᱫᱮᱠᱷᱟᱣ ᱫᱟᱲᱮᱭᱟᱜᱼᱟ? ᱟᱫᱚ ᱯᱨᱚᱢᱟᱱ ᱢᱟ ᱚᱸᱰᱮ ᱜᱮᱠᱚ ᱩᱫᱩᱜ ᱮᱫ ᱫᱚ᱾ ᱢᱚᱪᱟ ᱛᱮᱫᱚ ᱵᱟᱭ ᱜᱟᱱᱚᱜᱼᱟ, ᱚᱱᱟ ᱫᱚ ᱩᱫᱩᱜ ᱦᱩᱭᱩᱜᱼᱟ᱾ ᱦᱮᱸ? ᱢᱮᱫ ᱛᱮᱦᱚᱸ ᱧᱮᱞᱚᱜ ᱢᱟ᱾ ᱦᱮᱸ᱾ ᱢᱚᱪᱟ ᱛᱮ ᱞᱟᱹᱭ ᱛᱮᱫᱚ ᱵᱟᱭ ᱜᱟᱱᱚᱜᱼᱟ᱾ ᱟᱯᱮ ᱩᱫᱩᱜ ᱯᱮ, ᱚᱱᱟ ᱢᱮᱫ ᱛᱮ ᱧᱮᱞᱚᱜ ᱢᱟ᱾ ᱟᱫᱚ ᱢᱮᱫ ᱛᱮᱫᱚ ᱱᱚᱰᱮ ᱠᱚ ᱠᱷᱟᱹᱞᱤ ᱠᱚ ᱩᱫᱩᱜ ᱮᱫᱟ, ᱞᱟᱹᱭ ᱫᱟᱠᱚ ᱦᱟᱯᱲᱟᱢ ᱠᱚᱠᱚ ᱵᱟᱝᱢᱟ ᱠᱚ ᱟᱪᱟᱨ ᱠᱮᱫᱟ ᱠᱚ, ᱵᱤᱪᱟᱹᱨ ᱠᱮᱫᱟ ᱠᱚ, ᱮᱲᱮ ᱟᱛᱱᱟᱜ ᱠᱷᱚᱫᱮ ᱢᱟᱛᱠᱚᱢ ᱢᱩᱪᱟᱹᱫ ᱨᱮᱫᱚ, ᱮ ᱢᱟᱨᱟᱝᱵᱟ, ᱢᱟᱨᱟᱝᱵᱟ, ᱟᱸᱡᱚᱢ ᱢᱮᱥᱮ, ᱛᱟᱨᱯᱚᱨᱮᱢ ᱞᱟᱹᱭ ᱛᱟᱞᱟᱝᱟ, ᱤᱧ ᱫᱚ ᱩᱱᱟᱹᱜ ᱫᱚ ᱵᱟᱹᱧ ᱵᱟᱲᱟᱭᱟ, ᱡᱮᱦᱮᱛᱩ ᱦᱩᱰᱤᱧ ᱜᱤᱭᱟᱹᱧ, ᱦᱮᱸ, ᱟᱢ ᱫᱚᱢ ᱵᱟᱲᱟᱭᱟ ᱱᱤᱥᱪᱚᱭ ᱠᱚᱢ ᱵᱮᱥᱤ ᱫᱚ, ᱟᱹᱪᱩᱨ ᱟᱠᱟᱱ ᱟᱨᱮᱢ ᱵᱟᱲᱟᱭᱟ᱾ ᱟᱪᱪᱷᱟ᱾ ᱟᱫᱚ ᱮᱲᱮ ᱟᱛᱱᱟᱜ, ᱩᱱᱠᱩ ᱠᱚ ᱞᱟᱹᱞᱟᱹᱭ ᱠᱟᱱᱟ, ᱮᱲᱮ ᱟᱛᱱᱟᱜ ᱠᱷᱚᱫᱮ ᱢᱟᱛᱠᱚᱢ ᱞᱮᱯᱮᱫ ᱛᱮᱨᱮᱞ, ᱚᱱᱠᱟᱱᱟᱜ ᱡᱟᱦᱟᱸ ᱢᱮᱱᱟᱜ ᱟᱠᱟᱫ, ᱟᱫᱚ ᱫᱷᱚᱨᱚᱢ ᱜᱚᱴᱟᱭ ᱫᱟᱠᱚ ᱛᱚ, ᱟᱫᱚ ᱵᱟᱠᱚ ᱜᱚᱴᱟ ᱫᱟᱲᱮᱭᱟᱜ ᱠᱟᱱᱟ᱾ ᱟᱫᱚ ᱵᱟᱝᱢᱟ ᱥᱟᱹᱨᱤ ᱥᱟᱨᱡᱚᱢ ᱫᱟᱨᱮ ᱵᱩᱴᱟᱹ ᱨᱮ ᱫᱩᱲᱩᱵ ᱱᱟᱠᱚ, ᱟᱪᱟᱨ ᱠᱮᱫᱟ ᱠᱚ, ᱵᱤᱪᱟᱹᱨ ᱠᱮᱫᱟ ᱠᱚ, ᱦᱮᱸ, ᱡᱚᱛᱚ ᱠᱟᱛᱷᱟ ᱥᱟᱹᱨᱤᱭᱮᱱᱟ, ᱟᱫᱚ ᱥᱟᱹᱨᱤ ᱫᱷᱚᱨᱚᱢ ᱠᱚ ᱞᱟᱹᱞᱟᱹᱭ ᱠᱟᱱᱟ ᱩᱱᱠᱩ, ᱚᱱᱟ ᱵᱷᱟᱝ ᱠᱟᱲᱟ ᱞᱮᱠᱟ᱾ ᱚᱱᱟ ᱫᱚ ᱮᱲᱮ ᱠᱟᱛᱷᱟ ᱠᱟᱱᱟ, ᱚᱱᱟ ᱠᱚᱫᱚ ᱵᱟᱝ ᱠᱟᱱᱟ, ᱚᱱᱟ ᱫᱚ ᱱᱤᱛᱚᱜ ᱦᱚᱸ ᱢᱮᱱᱟᱜ ᱟᱠᱟᱫᱟ ᱮᱲᱮ ᱟᱛᱱᱟᱜ ᱫᱚ᱾ ᱦᱮᱸ᱾ ᱱᱤᱛᱚᱜ ᱦᱚᱸ ᱵᱤᱪᱟᱹᱨ ᱪᱟᱞᱟᱜ ᱠᱟᱱ ᱜᱮᱭᱟ᱾ ᱦᱮᱸ᱾ ᱥᱟᱹᱨᱤ ᱥᱟᱨᱡᱚᱢ ᱵᱩᱴᱟᱹ ᱨᱮ ᱱᱤᱛᱚᱜ ᱦᱚᱸ ᱵᱤᱪᱟᱹᱨ ᱪᱟᱞᱟᱜ ᱠᱟᱱ ᱜᱮᱭᱟ, ᱵᱟᱭ ᱯᱩᱨᱟᱹᱣ ᱠᱟᱱᱟ᱾ ᱟᱪᱪᱷᱟ, ᱟᱪᱪᱷᱟ, ᱟᱪᱪᱷᱟ᱾ ᱱᱤᱛᱚᱜ ᱦᱚᱸ ᱵᱤᱪᱟᱹᱨ ᱪᱟᱞᱟᱜ ᱠᱟᱱ ᱜᱮᱭᱟ᱾ ᱦᱳᱭ ᱛᱚ, ᱟᱫᱚ ᱥᱟᱹᱨᱤ ᱥᱟᱨᱡᱚᱢ ᱨᱮ ᱵᱟᱝᱢᱟ ᱠᱟᱛᱷᱟ ᱥᱟᱹᱨᱤ ᱠᱮᱫᱟ ᱠᱚ, ᱟᱫᱚ ᱠᱚ ᱞᱟᱹᱞᱟᱹᱭ ᱠᱟᱱᱟ ᱥᱟᱹᱨᱤ ᱫᱷᱚᱨᱚᱢ ᱩᱱ ᱨᱮᱜᱮ᱾ ᱵᱟᱝ ᱜᱮ, ᱵᱟᱭ ᱥᱟᱹᱨᱤ ᱠᱟᱱᱟ ᱠᱟᱛᱷᱟ ᱫᱚ᱾ ᱠᱟᱛᱷᱟ ᱫᱚ ᱚᱞ ᱨᱮᱜᱮ ᱥᱟᱹᱨᱤᱜᱼᱟ᱾ ᱦᱮᱸ᱾ ᱚᱞ ᱨᱮᱜᱮ ᱠᱟᱛᱷᱟ ᱫᱚ ᱥᱟᱹᱨᱤᱜᱼᱟ᱾ ᱦᱮᱸ᱾ ᱚᱞ ᱨᱮᱫᱚᱢ ᱧᱮᱞ ᱧᱟᱢᱟ᱾ ᱦᱮᱸ᱾ ᱦᱮᱸ ᱪᱮ? ᱦᱮᱸ, ᱦᱮᱸ᱾ ᱢᱮᱫ ᱛᱮᱦᱚᱸ ᱧᱮᱞᱚᱜ ᱢᱟ᱾ ᱦᱮᱸ᱾ ᱱᱤᱛ ᱦᱟᱹᱨᱤᱡ ᱵᱟᱭ ᱥᱟᱹᱨᱤ ᱟᱠᱟᱱᱟ᱾ ᱥᱟᱹᱨᱤ ᱥᱟᱨᱡᱚᱢ ᱵᱩᱴᱟᱹ ᱨᱮ ᱠᱟᱛᱷᱟ ᱟᱹᱣᱨᱤ ᱥᱟᱹᱨᱤᱜᱼᱟ ᱱᱤᱛ ᱦᱟᱹᱨᱤᱡ᱾ ᱚᱠᱟ ᱞᱮᱠᱟ? ᱥᱟᱹᱨᱤ ᱥᱟᱨᱡᱚᱢ ᱵᱩᱴᱟᱹ ᱨᱮ ᱠᱟᱛᱷᱟ ᱟᱹᱣᱨᱤ ᱥᱟᱹᱨᱤᱜᱼᱟ, ᱱᱤᱛ ᱦᱟᱹᱨᱤᱡ ᱦᱚᱸ ᱫᱚᱨᱵᱟᱨ ᱪᱟᱞᱟᱜ ᱠᱟᱱ ᱜᱮᱭᱟ᱾ ᱦᱳᱭᱛᱳ, ᱚᱠᱟ ᱞᱮᱠᱟ ᱨᱮ ᱦᱟᱹᱱᱠᱩ ᱠᱚ ᱞᱟᱹᱭ ᱠᱟᱱ ᱫᱚ ᱥᱟᱹᱨᱤ ᱥᱟᱨᱡᱚᱢ ᱫᱟᱨᱮ ᱵᱩᱴᱟᱹ ᱨᱮ ᱢᱩᱪᱟᱹᱫ ᱨᱮᱫᱚ ᱠᱚ ᱠᱟᱛᱷᱟ ᱠᱚ ᱥᱟᱹᱨᱤ ᱠᱮᱫᱟ᱾ ᱚᱱᱟ ᱜᱮᱛᱚᱧ ᱢᱮᱱᱟ, ᱟᱯᱮ ᱢᱮᱫ ᱛᱮᱯᱮ ᱫᱮᱠᱷᱟᱣ ᱯᱮ, ᱠᱷᱟᱹᱞᱤ ᱞᱩᱛᱩᱨ ᱛᱮ ᱟᱸᱡᱚᱢ ᱠᱟᱛᱮ ᱯᱮ ᱞᱟᱹᱭᱮᱫ ᱫᱚ ᱚᱱᱠᱟ ᱟᱠᱚ ᱢᱮ᱾ ᱟᱯᱮ ᱢᱮᱫ ᱛᱮ ᱧᱮᱞ ᱠᱟᱛᱮ ᱫᱮᱠᱷᱟᱣ ᱯᱮ᱾ ᱟᱪᱪᱷᱟ, ᱟᱪᱪᱷᱟ᱾ ᱤᱧ ᱦᱚᱸᱧ ᱧᱮᱞ ᱧᱟᱢ ᱢᱟ, ᱟᱯᱮ ᱦᱚᱸ ᱧᱮᱞ ᱧᱟᱢ ᱯᱮ᱾ ᱟᱸᱫᱷᱟ ᱛᱮᱫᱚ ᱟᱞᱚᱯᱮ ᱞᱟᱹᱭᱟ᱾ ᱟᱫᱚ ᱱᱚᱝᱠᱟ ᱢᱟᱨᱟᱝᱵᱟ, ᱱᱚᱝᱠᱟ ᱠᱟᱹᱴᱤᱡ ᱱᱟᱥᱮᱱᱟᱜ ᱠᱟᱹᱴᱤᱡ ᱠᱟᱛᱷᱟ ᱚᱱᱛᱮ ᱜᱤᱧ ᱤᱫᱤᱭᱮᱫᱟ, ᱦᱮᱸ, ᱤᱧᱟᱹᱜ ᱩᱭᱦᱟᱹᱨ ᱵᱷᱟᱵᱽᱱᱟ ᱛᱮ᱾ ᱦᱚᱸ᱾ ᱢᱟᱱᱮ ᱱᱚᱜᱼᱚᱭ ᱵᱚᱸᱜᱟ ᱨᱮ, ᱵᱩᱨᱩ ᱨᱮ, ᱱᱚᱜᱼᱚᱭ ᱟᱫᱚ ᱦᱟᱱᱮ ᱥᱟᱨᱡᱚᱢ ᱫᱟᱨᱮ ᱵᱩᱴᱟᱹ ᱨᱮ ᱡᱟᱦᱟᱸ ᱵᱚᱱ ᱵᱚᱸᱜᱟᱭᱟᱵᱚᱱ, ᱵᱩᱨᱩᱭᱟᱵᱚᱱ, ᱟᱫᱚ ᱚᱱᱟ ᱥᱟᱹᱨᱤ ᱥᱟᱹᱨᱤ ᱜᱮᱵᱚᱱ ᱵᱚᱸᱜᱟ ᱵᱩᱨᱩ ᱠᱮᱫ ᱫᱚ ᱯᱟᱞᱮ ᱥᱟᱹᱨᱤ ᱫᱷᱚᱨᱚᱢ ᱠᱮᱫᱟ ᱠᱚ ᱩᱱᱠᱩ ᱫᱚ᱾ ᱵᱟᱝ ᱜᱮ᱾ ᱟᱫᱚ ᱢᱮᱫ ᱛᱮᱠᱚ ᱧᱮᱞ ᱠᱮᱫᱟ, ᱥᱟᱹᱨᱤ ᱥᱟᱹᱨᱤ, ᱥᱟᱹᱨᱤ ᱠᱟᱛᱷᱟ, ᱥᱟᱹᱨᱤ ᱫᱷᱚᱨᱚᱢ ᱠᱮᱫᱟ ᱠᱚ ᱟᱠᱚ ᱫᱚ᱾ ᱚᱱᱟ ᱫᱚ ᱵᱟᱝ ᱠᱟᱱᱟ᱾ ᱩᱱᱠᱩ ᱫᱚ ᱚᱱᱠᱟ ᱜᱮᱛᱚ ᱵᱷᱟᱝ ᱠᱟᱰᱟ ᱞᱮᱠᱟ ᱠᱚ ᱵᱚᱠᱟᱜ ᱠᱟᱱ ᱛᱟᱵᱚᱱᱟ᱾ ᱟᱫᱚ ᱪᱮᱫ ᱮᱢ ᱢᱮᱛᱟ ᱠᱚᱣᱟ? ᱟᱫᱚ ᱵᱤᱠᱚᱞᱯᱚ ᱨᱟᱥᱛᱟ ᱪᱮᱫ ᱛᱟᱠᱚ? ᱚᱱᱟ ᱫᱚ ᱵᱷᱤᱛᱨᱤ ᱨᱮᱫᱚ ᱚᱱᱟ ᱫᱚ ᱨᱚᱲᱚᱜ ᱢᱤᱫ ᱞᱮᱠᱟ ᱟᱨ ᱵᱩᱡᱷᱟᱹᱜ ᱢᱤᱫ ᱞᱮᱠᱟ, ᱦᱮᱸ ᱪᱮ? ᱟᱪᱪᱷᱟ, ᱟᱪᱪᱷᱟ᱾ ᱟᱨ ᱨᱚᱲᱚᱜ ᱢᱤᱫ ᱞᱮᱠᱟ, ᱚᱱᱟ ᱫᱚ ᱨᱚᱲᱚᱜ ᱢᱤᱫ ᱞᱮᱠᱟ ᱟᱨ ᱵᱩᱡᱷᱟᱹᱜ ᱢᱤᱫ ᱞᱮᱠᱟ, ᱦᱮᱸ ᱪᱮ? ᱦᱮᱸ, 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 ᱦᱮᱸ᱾ ᱦᱚᱸ, ᱠᱳᱰ ᱫᱚ ᱚᱞ ᱠᱟᱱᱟ ᱟᱨ ᱣᱟᱨᱰ ᱫᱚ ᱥᱚᱵᱫᱚ ᱠᱟᱱᱟ, ᱦᱮᱸ ᱪᱮ? ᱦᱮᱸ, ᱦᱮᱸ, ᱦᱮᱸ᱾ ᱦᱳᱭ᱾ ᱟᱫᱚ ᱥᱟᱹᱨᱤ ᱥᱟᱨᱡᱚᱢ ᱫᱚ ᱪᱮᱠᱟ ᱧᱩᱛᱩᱢᱮᱱᱟ? ᱚᱠᱚᱭ ᱧᱩᱛᱩᱢ ᱠᱮᱜᱼᱟ? ᱪᱮᱫ ᱞᱮᱠᱟ ᱨᱮᱯᱮ ᱴᱷᱤᱠᱟᱹ ᱠᱮᱜᱼᱟ? ᱦᱮᱸ? ᱚᱱᱟ ᱫᱚ ᱚᱞ ᱠᱟᱛᱮ ᱫᱮᱠᱷᱟᱣ ᱦᱩᱭᱩᱜᱼᱟ᱾ ᱚᱞ ᱠᱟᱛᱮ ᱫᱮᱠᱷᱟᱣ ᱦᱩᱭᱩᱜᱼᱟ᱾ ᱟᱪᱪᱷᱟ, ᱟᱪᱪᱷᱟ, ᱟᱪᱪᱷᱟ᱾ ᱟᱫᱚ ᱱᱚᱝᱠᱟ ᱠᱚ ᱞᱟᱹᱭ, ᱢᱟᱨᱟᱝᱵᱟ, ᱟᱫᱚ ᱠᱚ ᱞᱟᱹᱞᱟᱹᱭ ᱠᱟᱱᱟ, ᱞᱟᱹᱭ ᱫᱟᱠᱚ ᱞᱟᱦᱟ ᱢᱟ ᱚᱞ ᱵᱟᱝ ᱛᱟᱦᱮᱸ ᱠᱟᱱᱟ ᱟᱵᱚᱣᱟᱜ᱾ ᱫᱷᱚᱨᱚᱢ ᱠᱤ ᱵᱟᱝ ᱛᱟᱦᱮᱸ ᱠᱟᱱᱟ? ᱚᱱᱠᱟ ᱠᱚ ᱞᱟᱹᱞᱟᱹᱭ ᱠᱟᱱ ᱫᱚ᱾ ᱠᱤᱪᱷᱩ ᱜᱟᱱ, ᱡᱚᱛᱚ ᱦᱚᱲ ᱫᱚ ᱵᱟᱝ᱾ ᱡᱟᱦᱟᱸᱭ ᱠᱚ ᱵᱩᱡᱽ ᱮᱫᱟ, ᱩᱱᱠᱩ ᱫᱚ ᱵᱟᱠᱚ ᱞᱟᱹᱞᱟᱹᱭ ᱠᱟᱱ, ᱡᱟᱦᱟᱸᱭ ᱵᱟᱠᱚ ᱵᱩᱡᱽ ᱮᱫᱟ, ᱵᱷᱟᱝ ᱠᱟᱲᱟ ᱞᱮᱠᱟ ᱠᱚ ᱠᱟᱹᱢᱤᱭᱮᱫᱟ᱾ ᱦᱳᱭ, ᱟᱫᱚ ᱩᱱᱠᱩ ᱵᱟᱝ ᱵᱩᱡᱷᱟᱹᱣ ᱠᱟᱛᱮ ᱟᱹᱛᱷᱟᱹᱲᱤ ᱟᱞᱚᱯᱮ ᱨᱚᱲᱟ, ᱢᱮᱛᱟ ᱠᱚᱢᱮ᱾ ᱟᱪᱪᱷᱟ᱾ ᱵᱟᱝ ᱵᱩᱡᱷᱟᱹᱣ ᱠᱟᱛᱮ ᱟᱹᱛᱷᱟᱹᱲᱤ ᱟᱞᱚᱯᱮ ᱨᱚᱲᱟ, ᱢᱮᱛᱟ ᱠᱚᱢ᱾ ᱟᱫᱚ ᱠᱚ ᱞᱟᱹᱭᱟᱹᱧ ᱠᱟᱱᱟ ᱠᱚ, ᱟᱵᱚ ᱱᱤᱛ ᱫᱷᱟᱹᱵᱤᱡ ᱦᱚᱸ ᱥᱟᱹᱨᱤ ᱥᱟᱹᱨᱤ ᱵᱚᱱ ᱠᱟᱹᱢᱤᱭᱮᱫᱟ, ᱦᱮᱸ, ᱟᱨ ᱡᱟᱦᱟᱱᱟᱜ ᱵᱚᱸᱜᱟ ᱨᱮ, ᱵᱩᱨᱩ ᱨᱮ, ᱥᱟᱹᱨᱤ ᱥᱟᱨᱡᱚᱢ ᱫᱟᱨᱮ ᱵᱩᱴᱟᱹ ᱢᱮᱱᱟᱜ ᱟᱠᱟᱫ ᱟᱵᱚᱣᱟᱜ, ᱦᱮᱸ ᱥᱮ? ᱚᱱᱠᱟ ᱠᱚ ᱠᱤᱪᱷᱩ ᱜᱟᱱ ᱠᱚ ᱢᱟᱱᱮ ᱟᱸᱡᱚᱢᱮᱫ ᱠᱚᱣᱟ, ᱚᱱᱠᱟ ᱞᱟᱹᱞᱟᱹᱭ ᱠᱟᱱᱟ ᱠᱚ, ᱦᱮᱸ᱾ ᱦᱚᱸ, ᱩᱱᱠᱩ ᱫᱚ ᱮᱡᱮᱱᱴ ᱠᱟᱱᱟ ᱠᱚ, ᱩᱱᱠᱩ ᱫᱚ ᱫᱷᱚᱨᱚᱢ ᱵᱤᱨᱳᱫᱷ ᱨᱮᱱ ᱠᱟᱱᱟ ᱠᱚ᱾ ᱦᱳᱭ ᱛᱚ, ᱢᱟᱱᱮ ᱠᱤᱪᱷᱩ ᱜᱟᱱ ᱩᱱᱠᱩ ᱠᱚ ᱞᱟᱹᱭᱫᱟ ᱟᱹᱛᱩ ᱚᱲᱟᱜ ᱟᱢᱟᱜ ᱛᱚ᱾ ᱦᱮᱸ᱾ ᱢᱟᱨᱟᱝᱵᱟ᱾ ᱦᱮᱸ᱾ ᱠᱤᱪᱷᱩ ᱢᱮᱱᱟᱜᱼᱟ, ᱩᱱᱠᱩ ᱪᱮᱫᱟᱜ ᱮᱴᱟᱜ ᱠᱚᱦᱚᱸ ᱠᱚ ᱞᱟᱹᱭᱫᱟ, ᱟᱵᱚᱨᱮᱱ ᱜᱮ, ᱮᱴᱟᱜ ᱥᱮᱫ ᱨᱮᱱ, ᱟᱵᱚᱨᱮᱱ ᱜᱮ ᱥᱟᱱᱛᱟᱲ ᱜᱮ ᱞᱟᱹᱭᱫᱟᱭ, ᱞᱟᱹᱞᱟᱹᱭ ᱠᱟᱱᱟ ᱠᱚ ᱥᱟᱹᱨᱤ ᱥᱟᱹᱨᱤ ᱜᱮ ᱥᱟᱨᱡᱚᱢ ᱫᱟᱨᱮ ᱵᱩᱴᱟᱹ ᱨᱮᱵᱚᱱ ᱵᱚᱸᱜᱟ ᱠᱮᱫᱟ, ᱦᱮᱸ᱾ ᱦᱮᱸ᱾ ᱥᱟᱹᱨᱤ ᱥᱟᱹᱨᱤ ᱜᱮ ᱥᱟᱨᱡᱚᱢ ᱫᱟᱨᱮ ᱵᱩᱴᱟᱹ ᱨᱮᱵᱚᱱ ᱵᱚᱸᱜᱟ ᱠᱮᱫᱟ, ᱦᱮᱸ᱾ ᱩᱱᱠᱩᱣᱟᱜ ᱠᱟᱛᱷᱟ ᱠᱚᱫᱚ ᱟᱞᱚᱢ ᱯᱟᱹᱛᱭᱟᱹᱜᱼᱟ ᱟᱢ ᱫᱚ᱾ ᱩᱱᱠᱩᱣᱟᱜ ᱠᱟᱛᱷᱟ ᱠᱚᱫᱚ ᱟᱞᱚᱢ ᱯᱟᱹᱛᱭᱟᱹᱜᱼᱟ᱾ ᱟᱪᱪᱷᱟ, ᱟᱪᱪᱷᱟ᱾ ᱩᱱᱠᱩ ᱥᱟᱞᱟᱜ ᱫᱚ ᱡᱩᱠᱛᱤ ᱦᱚᱸ ᱟᱞᱚᱢ ᱡᱩᱠᱛᱤᱭᱟ᱾ ᱡᱩᱠᱛᱤ ᱢᱟᱱᱮ ᱱᱚᱰᱮ ᱠᱷᱚᱡ ᱤᱧ ᱠᱚ ᱢᱤᱛᱟᱹᱧ ᱠᱟᱱᱟ, ᱞᱟᱹᱭ ᱠᱚ, ᱥᱟᱨᱱᱟ ᱫᱷᱚᱨᱚᱢ ᱨᱮᱱᱟᱜ ᱫᱚ ᱡᱩᱠᱛᱤ ᱵᱟᱹᱱᱩᱜ ᱟᱠᱟᱫ, ᱥᱟᱨᱱᱟ ᱫᱷᱚᱨᱚᱢ ᱫᱚ ᱢᱩᱰᱟᱹ ᱠᱚᱣᱟᱜ ᱠᱟᱱᱟ, ᱥᱟᱱᱛᱟᱲ ᱠᱚᱣᱟᱜ ᱫᱚ ᱵᱟᱝ ᱠᱟᱱᱟ, ᱥᱟᱱᱛᱟᱲ ᱞᱮᱠᱟ ᱛᱮᱫᱚ ᱵᱟᱝ ᱠᱟᱱᱟ, ᱚᱱᱠᱟ ᱠᱚ ᱞᱟᱹᱞᱟᱹᱭ ᱠᱟᱱᱟ᱾ ᱟᱫᱚ ᱩᱱᱨᱤᱧ ᱞᱟᱹᱭᱫᱟ, ᱵᱟᱝ, ᱥᱟᱱᱛᱟᱲ ᱞᱮᱠᱟ ᱛᱮᱜᱮ ᱥᱟᱨᱱᱟ ᱫᱷᱚᱨᱚᱢ ᱠᱟᱱᱟ, ᱟᱯᱮ ᱵᱟᱯᱮ ᱵᱩᱡᱽ ᱫᱟᱲᱮᱭᱟᱜ ᱠᱟᱱᱟ᱾ ᱟᱫᱚ ᱜᱟᱞᱢᱟᱨᱟᱣ ᱜᱟᱞᱢᱟᱨᱟᱣ ᱛᱮ ᱟᱫᱚ ᱤᱧ ᱦᱚᱸ ᱠᱟᱹᱴᱤᱡ ᱵᱮᱥᱛᱚᱭᱮᱱᱟ, ᱟᱫᱚ ᱚᱸᱰᱮ ᱜᱮᱞᱮ ᱦᱟᱹᱯᱤᱫ ᱠᱮᱫᱟ ᱠᱟᱛᱷᱟ᱾ ᱟᱫᱚ ᱠᱟᱛᱷᱟ ᱫᱚ ᱯᱟᱱᱛᱮ ᱛᱟᱺᱜᱤ ᱨᱮᱜᱮ ᱛᱟᱦᱮᱸᱭᱮᱱᱟ, ᱛᱚᱸᱜᱮ ᱨᱮᱜᱮ, ᱦᱮᱸ᱾ ᱟᱫᱚ ᱠᱷᱮᱨᱣᱟᱲ ᱫᱚᱭ ᱚᱠᱚᱭ ᱠᱟᱱᱟ? ᱠᱷᱮᱨᱣᱟᱲ ᱢᱟ ᱟᱹᱫᱤᱵᱟᱹᱥᱤ ᱠᱟᱱᱟᱭ᱾ ᱦᱮᱸ᱾ ᱠᱷᱮᱨᱣᱟᱲ ᱢᱮᱱ ᱞᱮᱠᱷᱟᱱ ᱫᱚ ᱥᱟᱱᱛᱟᱲ ᱞᱮᱠᱟ ᱢᱟᱦᱞᱮ ᱢᱩᱰᱟᱹ ᱵᱤᱨ ᱦᱚᱲ ᱠᱷᱟᱲᱭᱟ ᱡᱮᱛᱮ ᱠᱚ ᱵᱩᱡᱷᱟᱹᱜᱼᱟ᱾ ᱦᱮᱸ᱾ ᱟᱹᱫᱤᱵᱟᱹᱥᱤ ᱦᱚᱸ ᱡᱮᱛᱮ ᱜᱮ ᱱᱟᱦᱟᱜ, ᱢᱩᱰᱟᱹ ᱦᱚᱸ ᱟᱹᱫᱤᱵᱟᱹᱥᱤ ᱜᱮ, ᱞᱟᱲᱠᱟ ᱦᱚᱸ ᱟᱹᱫᱤᱵᱟᱹᱥᱤ ᱜᱮ, ᱦᱮᱸ᱾ ᱥᱟᱱᱛᱟᱲ ᱦᱚᱸ ᱟᱹᱫᱤᱵᱟᱹᱥᱤ ᱜᱮ᱾ ᱦᱮᱸ᱾ ᱦᱮᱸ ᱪᱮ? ᱦᱮᱸ, ᱦᱮᱸ᱾ ᱥᱟᱱ ᱫᱤᱥᱚᱢ ᱨᱮ ᱛᱟᱦᱮᱸ ᱠᱟᱛᱮ ᱜᱮ ᱱᱟᱦᱟᱜ ᱥᱟᱱᱛᱟᱲ ᱫᱚ ᱦᱩᱭ ᱟᱠᱟᱱᱟ᱾ ᱦᱮᱸ, ᱦᱮᱸ ᱪᱮ? ᱦᱮᱸ, ᱦᱮᱸ, ᱦᱮᱸ᱾ ᱦᱳᱭ᱾ ᱠᱷᱮᱨᱣᱟᱲ ᱦᱚᱸᱭ ᱟᱹᱫᱤᱵᱟᱹᱥᱤ ᱠᱟᱱᱟ, ᱟᱹᱫᱤᱵᱟᱹᱥᱤ ᱜᱮ ᱚᱸᱰᱮ ᱜᱮ ᱢᱮᱱᱟᱜ ᱠᱚᱣᱟ ᱡᱮᱛᱮ᱾ ᱥᱟᱱᱛᱟᱲ, ᱞᱟᱲᱠᱟ, ᱢᱟᱦᱞᱮ, ᱢᱩᱰᱟᱹ, ᱵᱤᱨ ᱦᱚᱲ, ᱠᱷᱟᱲᱭᱟ ᱡᱮᱛᱮ ᱱᱚᱰᱮ ᱜᱮ ᱢᱮᱱᱟᱜ ᱠᱚᱣᱟ᱾ ᱵᱩᱡᱷᱟᱹᱣ ᱠᱮᱜᱼᱟᱢ? ᱟᱫᱚ ᱠᱚ ᱞᱟᱹᱭᱫᱟ ᱩᱱᱠᱩ ᱥᱟᱞᱟᱜ ᱛᱟᱦᱚᱞᱮ ᱵᱟᱯᱞᱟ ᱜᱟᱱᱚᱜᱼᱟ ᱥᱮ ᱵᱟᱝ? ᱚᱱᱠᱟ ᱠᱤᱪᱷᱩ ᱜᱟᱱ ᱠᱚ ᱞᱟᱹᱭᱫᱟ, ᱱᱚᱣᱟ ᱠᱚᱨᱮᱱ ᱠᱤᱪᱷᱩ ᱜᱟᱱ ᱠᱚ ᱞᱟᱹᱭᱫᱟ, ᱩᱱᱠᱩ ᱫᱚ ᱵᱟᱠᱚ ᱢᱮᱱᱮᱫᱟ, ᱮᱴᱟᱜ ᱠᱚᱠᱚ ᱞᱟᱹᱭᱫᱟ, ᱟᱵᱚᱨᱮᱱ ᱠᱚᱜᱮ᱾ ᱱᱚᱣᱟ ᱠᱚᱨᱮ, ᱟᱞᱮ ᱱᱚᱣᱟ ᱠᱚᱨᱮᱱ ᱞᱟᱹᱭ ᱫᱟᱠᱚ, ᱢᱟᱦᱞᱮ ᱢᱩᱰᱟᱹ ᱩᱱᱠᱩ ᱵᱤᱨ ᱦᱚᱲ ᱠᱷᱟᱲᱭᱟ ᱥᱟᱞᱟᱜ ᱮᱢ ᱵᱟᱯᱞᱟᱜᱼᱟ, ᱚᱱᱠᱟ ᱠᱚ ᱞᱟᱹᱞᱟᱹᱭ ᱠᱟᱱᱟ᱾ ᱚᱱᱟ ᱦᱟᱱᱮ ᱥᱟᱨᱱᱟᱧ ᱞᱟᱹᱭᱮᱫ ᱫᱚ, ᱤᱧ ᱫᱚ ᱥᱟᱨᱱᱟ ᱫᱷᱚᱨᱚᱢ, ᱥᱟᱨ ᱟᱱᱟᱜ ᱜᱮ ᱥᱟᱨᱱᱟ ᱠᱟᱱᱟ, ᱫᱷᱚᱨᱚᱢ ᱫᱚ ᱫᱚᱦᱚ ᱧᱟᱢᱚᱜ ᱦᱚᱨ ᱠᱟᱱᱟ ᱫᱷᱚᱨᱚᱢ ᱫᱚ᱾ ᱫᱚᱦᱚ ᱧᱟᱢᱚᱜ ᱦᱚᱨ ᱜᱮᱛᱚ ᱫᱷᱚᱨᱚᱢ ᱵᱚᱱ ᱢᱮᱛᱟᱜᱼᱟ ᱥᱮ? ᱦᱳᱭ ᱛᱚ᱾ ᱟᱨ ᱥᱟᱨᱱᱟᱜ ᱜᱮ ᱥᱟᱨᱱᱟ ᱠᱟᱱᱟ᱾ ᱥᱟᱨᱱᱟ ᱵᱤᱨ ᱜᱟᱡᱟᱲ ᱨᱮ, ᱥᱟᱨᱡᱚᱢ ᱫᱟᱨᱮ ᱵᱩᱴᱟᱹ ᱨᱮ ᱡᱟᱦᱟᱸ ᱥᱟᱨ ᱛᱮ ᱡᱟᱦᱟᱸ ᱥᱟᱹᱜᱩᱱ ᱟᱠᱟᱱ ᱫᱷᱚᱨᱚᱢ, ᱚᱱᱟ ᱜᱮᱛᱚ ᱥᱟᱨᱱᱟ ᱫᱷᱚᱨᱚᱢ᱾ ᱥᱟᱨ ᱢᱮᱥᱟᱜ ᱜᱮ, ᱥᱟᱨ ᱠᱷᱚᱱᱟᱜ ᱜᱮ ᱥᱟᱨᱱᱟ, ᱟᱨ ᱫᱚᱦᱚ ᱧᱟᱢᱚᱜ ᱦᱚᱨ ᱫᱚ ᱫᱷᱚᱨᱚᱢ ᱠᱟᱱᱟ᱾ ᱦᱳᱭ ᱛᱚ᱾ ᱟᱫᱚ ᱟᱯᱮ ᱫᱚ ᱚᱠᱟ ᱨᱮᱯᱮ ᱵᱚᱸᱜᱟᱭᱟ? ᱥᱟᱹᱨᱤ ᱥᱟᱨᱡᱚᱢ ᱫᱚ ᱚᱠᱟᱨᱮ ᱢᱮᱱᱟᱜᱼᱟ? ᱠᱩᱞᱤ ᱠᱚᱢ ᱥᱮ, ᱥᱟᱹᱨᱤ ᱥᱟᱨᱡᱚᱢ ᱫᱚ ᱚᱠᱟᱨᱮ ᱢᱮᱱᱟᱜᱼᱟ? ᱟᱫᱚ ᱢᱮᱛᱟᱢᱟᱭ ᱦᱟᱸᱰᱮ ᱢᱮᱱᱟᱜᱼᱟ, ᱦᱟᱸᱰᱮ ᱢᱮᱱᱟᱜᱼᱟ, ᱵᱤᱨ ᱩᱫᱩᱜ ᱟᱢᱟᱭ, ᱥᱟᱨᱡᱚᱢ ᱵᱤᱨ ᱩᱫᱩᱜ ᱟᱢᱟᱭ, ᱱᱚᱣᱟ ᱵᱤᱨ, ᱦᱟᱱᱟ ᱵᱤᱨ᱾ ᱩᱱᱠᱩ ᱫᱚ ᱵᱟᱠᱚ ᱵᱟᱰᱟᱭᱟ᱾ ᱟᱪᱪᱷᱟ, ᱟᱪᱪᱷᱟ, ᱟᱪᱪᱷᱟ᱾ ᱵᱟᱠᱚ ᱵᱟᱰᱟᱭᱟ ᱩᱱᱠᱩ ᱫᱚ᱾ ᱚ᱾ ᱟᱹᱛᱷᱟᱹᱣᱲᱤ ᱛᱮᱠᱚ ᱢᱮᱱᱮᱜᱼᱟ᱾ ᱱᱚᱢᱵᱚᱨ ᱠᱚ ᱞᱟᱹᱭ ᱛᱟᱹᱭᱤᱡ ᱠᱟᱱᱟ ᱢᱟᱨᱟᱝ ᱵᱟᱞᱮ ᱠᱷᱚᱱ, ᱱᱚᱢᱵᱚᱨ ᱮᱢᱚᱜ ᱢᱮᱥᱮ ᱩᱱᱤ ᱜᱚᱢᱠᱮᱭᱟᱜ᱾ ᱟᱪᱪᱷᱟ᱾ ᱚᱱᱠᱟ ᱠᱚ ᱞᱟᱹᱭᱮᱫᱟ, ᱟᱞᱮ ᱞᱮ ᱯᱷᱳᱱ ᱛᱮᱞᱮ ᱡᱩᱠᱛᱤᱭᱟ, ᱠᱩᱞᱤᱭᱮᱭᱟᱞᱮ, ᱦᱮᱸ᱾ ᱟᱪᱪᱷᱟ᱾ ᱚᱱᱠᱟ ᱠᱚ ᱞᱟᱹᱭᱮᱫᱟ ᱢᱟᱨᱟᱝᱵᱟ᱾ ᱢᱮᱛᱟ ᱠᱚᱯᱮ, ᱯᱩᱛᱷᱤ ᱨᱮ ᱚᱞ ᱟᱠᱟᱱᱟ ᱯᱷᱳᱱ ᱱᱚᱢᱵᱚᱨ ᱫᱚ, ᱯᱩᱛᱷᱤ ᱨᱮ ᱚᱞ ᱟᱠᱟᱱᱟ᱾ ᱚᱠᱟ ᱯᱩᱛᱷᱤ ᱨᱮ, ᱡᱩᱫᱤ ᱠᱚ ᱠᱩᱞᱤᱧ ᱠᱷᱟᱱᱮ? ᱥᱟᱨᱱᱟ ᱫᱷᱚᱨᱚᱢ ᱜᱩᱨᱩ ᱜᱚᱢᱠᱮ ᱠᱟᱛᱷᱟ᱾ ᱟᱪᱪᱷᱟ, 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 ᱟᱪᱪᱷᱟ᱾ ᱥᱟᱨᱱᱟ ᱫᱷᱚᱨᱚᱢ ᱜᱩᱨᱩ ᱜᱚᱢᱠᱮ ᱠᱟᱛᱷᱟ, ᱚᱱᱟᱨᱮ ᱯᱷᱳᱱ ᱱᱚᱢᱵᱚᱨ ᱢᱮᱱᱟᱜᱼᱟ᱾ ᱟᱪᱪᱷᱟ, ᱟᱪᱪᱷᱟ, ᱟᱪᱪᱷᱟ᱾ ᱚᱱᱟᱨᱮ ᱢᱮᱱᱟᱜᱼᱟ, ᱢᱮᱛᱟ ᱠᱚᱢ᱾ ᱦᱳᱭᱛᱳ, ᱟᱫᱚ ᱦᱟᱱᱮ ᱡᱟᱦᱟᱸᱢ ᱠᱩᱞ ᱟᱠᱟᱫᱤᱧ ᱫᱚ ᱦᱳᱣᱟᱴᱥᱮᱯ ᱛᱮ, ᱚᱱᱟ ᱨᱮᱜᱮ ᱛᱚ ᱢᱮᱱᱟᱜ ᱟᱠᱟᱫᱟ ᱵᱟᱝ? ᱦᱳᱭ, ᱚᱱᱟ ᱨᱮᱜᱮ ᱢᱮᱱᱟᱜᱼᱟ᱾ ᱟᱪᱪᱷᱟ, ᱟᱪᱪᱷᱟ᱾ ᱟᱫᱚ ᱯᱷᱳᱱ ᱛᱮ ᱠᱷᱟᱪᱮ ᱠᱚ ᱫᱷᱚᱢᱠᱟᱱᱤᱡᱼᱟ ᱩᱱᱠᱩ ᱫᱚ, ᱢᱟᱱᱮ ᱠᱤᱪᱷᱩ ᱜᱟᱱ, ᱡᱚᱛᱚ ᱦᱚᱲ ᱫᱚ ᱵᱟᱝ, ᱦᱮᱸ, ᱡᱚᱛᱚ ᱦᱚᱲ ᱫᱚ ᱫᱳᱥ ᱫᱚ ᱵᱟᱝ ᱜᱟᱱᱚᱜᱼᱟ᱾ ᱠᱤᱪᱷᱩ ᱜᱟᱱ ᱚᱱᱠᱟ ᱠᱚ ᱜᱤᱢᱴᱤᱜ ᱜᱮᱭᱟ ᱛᱚ, ᱦᱮᱸ, ᱠᱟᱛᱷᱟ ᱡᱚᱠᱷᱚᱱ ᱵᱟᱠᱚ ᱧᱟᱢᱟ, ᱟᱫᱚ ᱛᱚᱜᱚᱡ ᱵᱟᱠᱚ ᱧᱟᱢᱟ ᱠᱟᱛᱷᱟ, ᱛᱚᱜᱚᱡ ᱠᱟᱛᱮ ᱟᱫᱚ ᱩᱞᱴᱟᱹ ᱥᱮᱫ ᱠᱚ ᱠᱷᱟᱪᱮ ᱠᱚ ᱨᱟᱹᱭᱮᱫᱟ, ᱟᱹᱰᱤ ᱠᱤᱪᱷᱩ ᱠᱚ ᱨᱟᱹᱭᱮᱫ ᱢᱮᱭᱟ, ᱟᱨ ᱠᱷᱟᱪᱮ ᱠᱚ ᱡᱚᱲᱟᱜᱼᱟ ᱯᱷᱳᱱ ᱛᱮ, ᱟᱨ ᱠᱚ ᱫᱷᱚᱢᱠᱟᱣ ᱢᱮᱭᱟ, ᱚᱸᱰᱮ ᱫᱚ ᱪᱮᱫ ᱮᱢ ᱞᱟᱹᱭᱟ, ᱪᱮᱫ ᱵᱟᱝ, ᱚᱱᱮ ᱚᱱᱠᱟᱜᱼᱟ᱾ ᱚ, ᱴᱷᱤᱠ ᱜᱮᱭᱟ, ᱤᱱᱠᱟᱹ ᱫᱚᱠᱚ ᱛᱟᱦᱮᱸ ᱵᱟᱲᱟᱜ ᱜᱮᱭᱟ᱾ ᱢᱟᱱᱮ ᱵᱟᱹᱫᱽ ᱨᱮ ᱦᱩᱲᱩ ᱥᱩᱢᱩᱝ ᱫᱚ ᱵᱟᱭ ᱛᱟᱦᱮᱱᱟ, ᱠᱟᱹᱴᱤᱡ ᱫᱚ ᱡᱷᱟᱲᱟ ᱦᱚᱸ ᱛᱟᱦᱮᱱ ᱜᱮᱭᱟ᱾ ᱦᱮᱸ ᱥᱮ? ᱚ, ᱟᱪᱪᱷᱟ, ᱟᱪᱪᱷᱟ, ᱟᱪᱪᱷᱟ᱾ ᱵᱟᱹᱫᱽ ᱨᱮ ᱦᱩᱲᱩ ᱥᱩᱢᱩᱝ ᱫᱚ ᱵᱟᱭ ᱛᱟᱦᱮᱱᱟ, ᱠᱟᱹᱴᱤᱡ ᱡᱷᱟᱲᱟ ᱫᱚ ᱛᱟᱦᱮᱱ ᱜᱮᱭᱟ᱾ ᱟᱪᱪᱷᱟ, ᱟᱫᱚ ᱟᱪᱪᱷᱟ᱾ ᱡᱷᱟᱲᱟ ᱫᱚᱠᱚ ᱛᱩᱫ ᱜᱤᱰᱤ ᱠᱟᱜᱼᱟ᱾ ᱟᱪᱪᱷᱟ, ᱦᱮᱸ ᱥᱮ? ᱮ ᱢᱟᱨᱟᱝᱵᱟ᱾ ᱦᱮᱸ᱾ ᱟᱹᱰᱤ ᱟᱭᱢᱟ ᱥᱟᱨᱦᱟᱣ, ᱡᱚᱦᱟᱨ, ᱦᱮᱸ᱾ ᱟᱫᱚ ᱡᱩᱫᱤ ᱠᱚ ᱠᱷᱚᱡᱤᱧ ᱠᱟᱱᱟ ᱯᱷᱳᱱ ᱱᱟᱢᱵᱟᱨ, ᱛᱟᱦᱚᱞᱮᱧ ᱮᱢᱟ ᱠᱚᱣᱟ ᱥᱮ ᱵᱟᱝ? ᱟᱨ ᱯᱷᱳᱱ ᱱᱚᱢᱵᱚᱨ ᱠᱚᱫᱚ ᱟᱞᱚᱢ ᱮᱢᱟ ᱠᱚᱣᱟ, ᱢᱮᱛᱟ ᱠᱚᱢ ᱚᱱᱟ ᱵᱳᱭ ᱨᱮ ᱢᱮᱱᱟᱜᱼᱟ, ᱢᱮᱛᱟ ᱠᱚᱢ᱾ ᱟᱨ ᱵᱳᱭ ᱤᱫᱤ ᱞᱮᱠᱚ, ᱚᱱᱟ ᱵᱳᱭ ᱫᱮᱱ ᱮᱢᱤᱧ ᱯᱮ, ᱡᱩᱫᱤ ᱠᱚ ᱞᱟᱹᱭᱟ ᱠᱚ, ᱮᱢ ᱛᱟᱵᱚᱱ ᱯᱮ, ᱮᱢ ᱛᱟᱵᱚᱱ ᱢᱮ, ᱛᱟᱦᱚᱞᱮ ᱮᱢᱟ ᱠᱚᱣᱟ ᱥᱮ ᱵᱟᱝ ᱚᱱᱟ ᱵᱳᱭ? ᱦᱮᱸ᱾ ᱚᱱᱟ ᱵᱳᱭ ᱡᱩᱫᱤ ᱠᱚ ᱠᱷᱚᱡᱽ ᱠᱟᱱᱟ, ᱛᱚ ᱮᱢᱟ ᱠᱚᱣᱟ ᱥᱮ ᱵᱟᱝ? ᱦᱳᱭ, ᱡᱩᱫᱤ ᱠᱚ ᱧᱟᱢ ᱠᱷᱟᱱ ᱫᱚ ᱚᱱᱟ ᱟᱢ ᱚᱱᱟ ᱦᱳᱣᱟᱴᱥᱚᱯ ᱨᱮ ᱵᱷᱮᱡᱟ ᱟᱠᱚ ᱢᱮ᱾ ᱦᱳᱭᱛᱚ, ᱱᱚᱢᱵᱚᱨ ᱛᱚ ᱟᱢᱟᱜ ᱢᱮᱱᱟᱜ ᱟᱠᱟᱫ ᱚᱱᱟ ᱨᱮ ᱚᱞ᱾ ᱚᱱᱟ ᱨᱮᱜᱮ ᱱᱚᱢᱵᱚᱨ ᱢᱮᱱᱟᱜᱼᱟ᱾ ᱚᱱᱟ ᱫᱚ ᱵᱷᱤᱛᱨᱤ ᱨᱮ ᱢᱮᱱᱟᱜᱼᱟ᱾ ᱦᱳᱭᱛᱚ, ᱵᱷᱤᱛᱨᱤ ᱨᱮᱜᱮ ᱛᱚ, ᱡᱩᱫᱤ ᱠᱚ ᱠᱷᱚᱡᱽ ᱠᱟᱱᱟ, ᱛᱟᱦᱚᱞᱮ ᱮᱢᱟ ᱠᱚᱣᱟ ᱥᱮ ᱵᱟᱝ? ᱦᱮᱸ? ᱡᱩᱫᱤ ᱠᱚ ᱠᱷᱚᱡᱽ ᱠᱟᱱᱟ ᱠᱚ ᱱᱚᱢᱵᱚᱨ, ᱮᱢᱟ ᱠᱚᱣᱟᱹᱧ ᱥᱮ ᱵᱟᱝ? ᱟᱢ ᱫᱚ ᱟᱞᱚᱢ ᱮᱢᱟ ᱠᱚᱣᱟ ᱤᱧᱟᱹᱜ ᱱᱚᱢᱵᱚᱨ ᱠᱚᱫᱚ᱾ ᱦᱮᱸ᱾ ᱢᱮᱛᱟ ᱠᱚᱢ, ᱵᱩᱜᱤ ᱜᱮ ᱱᱟᱦᱟᱜ ᱯᱮ ᱧᱟᱢᱟ, ᱢᱮᱛᱟ ᱠᱚᱢ᱾ ᱟᱪᱪᱷᱟ, ᱴᱷᱤᱠ ᱜᱮᱭᱟ ᱢᱟᱨᱟᱝ ᱢᱟ, ᱛᱟᱦᱚᱞᱮ ᱡᱚᱦᱟᱨ ᱜᱮ᱾ ᱦᱚᱸ, ᱢᱟ ᱴᱷᱤᱠ ᱜᱮᱭᱟ, ᱢᱟ ᱡᱚᱦᱟᱨ ᱜᱮ, ᱡᱚᱦᱟᱨ ᱜᱮ᱾